ᱥᱟᱹᱜᱩᱱ ᱫᱟᱨᱟᱢ, ᱥᱟᱹᱜᱩᱱ ᱡᱚᱦᱟᱨ ᱟᱨ ᱥᱟᱹᱜᱩᱱ ᱯᱟᱹᱨᱥᱤ ᱡᱤᱛᱠᱟᱹᱨ ᱢᱟᱦᱟ᱾ ᱡᱮᱛᱮᱱᱟᱜ ᱵᱚᱱ ᱪᱟᱨᱪᱟ ᱜᱮᱭᱟ, ᱡᱚᱛᱚ ᱦᱚᱲ ᱢᱤᱫ ᱡᱟᱦᱟᱱᱟᱜ ᱵᱚᱱ ᱞᱟᱹᱭ ᱜᱮᱭᱟ ᱱᱟᱦᱟᱜ ᱯᱟᱹᱨᱥᱤ ᱢᱟᱦᱟ᱾ ᱟᱹᱞᱤᱧ ᱫᱚ ᱱᱚᱣᱟ ᱜᱮ ᱢᱮᱱ ᱥᱟᱱᱟ ᱞᱤᱧᱟ ᱠᱤ ᱟᱵᱚ ᱡᱟᱦᱟᱸ ᱠᱷᱟᱥ ᱠᱟᱨᱠᱮ ᱥᱮᱬᱟ ᱥᱤᱴᱤ ᱨᱮᱵᱚᱱ ᱪᱟᱞᱟᱣ ᱮᱱᱟ ᱤᱱᱰᱤᱭᱟ ᱨᱮ, ᱟᱨ ᱚᱱᱟ ᱠᱷᱚᱱ ᱵᱟᱦᱨᱮ ᱵᱚᱱ ᱚᱰᱚᱠ ᱮᱱᱟ, ᱩᱱᱠᱩᱣᱟᱜ ᱦᱟᱞᱚᱛ ᱫᱚ ᱠᱟᱹᱡ ᱢᱩᱥᱠᱤᱞ ᱜᱮᱞᱤᱧ ᱧᱮᱞᱟ in terms of being organized compared to ᱡᱮᱢᱚᱱ ᱟᱵᱚ ᱟᱹᱛᱩ ᱫᱤᱥᱚᱢ ᱨᱮ ᱡᱟᱦᱟᱸᱭ ᱠᱚ ᱛᱟᱦᱮᱸ ᱠᱟᱱᱟ᱾ ᱦᱟᱞᱟᱝᱠᱤ ᱚᱸᱰᱮ ᱦᱚᱸ ᱱᱮᱛᱟᱨ ᱫᱚ I think break ᱪᱟᱵᱟᱜ ᱠᱟᱱ ᱜᱮᱭᱟ ᱯᱟᱞᱮ, ᱡᱟᱦᱟᱸ ᱞᱮᱠᱟ ᱞᱤᱧ ᱵᱩᱡᱷᱟᱹᱣᱟ ᱟᱹᱞᱤᱧ᱾ It is not the same as what it used to be before. But ᱟᱵᱚᱣᱟᱜ ᱫᱚ ᱥᱯᱮᱥᱤᱯᱷᱤᱠᱟᱞᱤ ᱟᱹᱰᱤ ᱨᱤᱭᱮᱞ ᱪᱮᱞᱮᱧᱡᱽ ᱠᱟᱱᱟ᱾ ᱪᱤᱠᱟᱛᱮ ᱟᱹᱰᱤ ᱦᱚᱲ ᱯᱷᱟᱨᱥᱴ ᱡᱮᱱᱟᱨᱮᱥᱚᱱ ᱵᱚᱱ ᱦᱮᱡ ᱟᱠᱟᱱᱟ, ᱮᱸᱰᱮᱠᱷᱟᱱ ᱟᱵᱚᱣᱟᱜ ᱚᱱᱟ ᱥᱴᱮᱵᱤᱞᱟᱭᱤᱡ ᱞᱟᱹᱜᱤᱫ ᱛᱮᱜᱮ ᱟᱹᱰᱤ ᱮᱯᱷᱚᱨᱴ ᱞᱟᱜᱟᱜ ᱠᱟᱱ ᱛᱟᱵᱚᱱᱟ᱾ So unless we have a very conscious effort ᱠᱤ ᱟᱵᱚ ᱪᱮᱠᱟ ᱠᱟᱛᱮ ᱵᱚᱱ ᱠᱟᱱᱮᱠᱴᱮᱰ ᱛᱟᱦᱮᱸ ᱫᱟᱲᱮᱭᱟᱜᱼᱟ ᱵᱚᱱ, it is going to be very harmful, I would say, ᱦᱮᱸ ᱥᱮ? ᱪᱤᱠᱟᱛᱮ ᱴᱟᱭᱤᱢ ᱨᱮᱱᱟᱜ ᱠᱟᱛᱷᱟ ᱠᱟᱱᱟ, ᱴᱟᱭᱤᱢ ᱯᱟᱨᱚᱢ ᱤᱫᱤ ᱞᱮᱱᱠᱷᱟᱱ ᱟᱵᱚ ᱵᱚᱱ ᱰᱤᱥᱠᱟᱱᱮᱠᱴᱚᱜᱼᱟ, ᱛᱟᱨᱯᱚᱨ ᱟᱵᱚᱨᱮᱱ ᱛᱟᱭᱚᱢ ᱠᱚᱢᱟ ᱠᱚ, there is no way they can connect back. ᱟᱵᱚᱣᱟᱜ ᱪᱤᱠᱟ ᱠᱟᱱᱟ ᱠᱤ we grew up there, some of us have spent a lot of significant amount of our lifetime there, connected partially, fully, ᱡᱟᱦᱟᱸ ᱞᱮᱠᱟ ᱜᱮ, ᱦᱮᱸ ᱥᱮ? So we have still some link available. ᱛᱚ ᱚᱱᱟ ᱦᱤᱥᱟᱹᱵ ᱛᱮ, unless we try something consciously, very hard and, you know, little more aggressively, ᱢᱩᱥᱠᱤᱞ ᱪᱟᱵᱟᱜ ᱟᱵᱚᱱ ᱱᱟᱦᱟᱜ᱾ ᱛᱚ ᱚᱱᱟ ᱦᱤᱥᱟᱹᱵ ᱛᱮ ᱮᱦᱚᱵ ᱫᱚ ᱢᱟᱱᱮ ᱮᱦᱚᱵ ᱟᱠᱟᱫ ᱜᱮᱭᱟ᱾ And I think there are still some people ᱡᱟᱦᱟᱸᱭ ᱠᱚ ᱵᱟᱠᱚ ᱨᱤᱭᱮᱞᱟᱭᱤᱡ ᱮᱫᱟ ᱱᱚᱣᱟ ᱠᱟᱛᱷᱟ᱾ I guess nothing much can be done. Ultimately ᱟᱵᱚᱣᱟᱜ ᱥᱮᱞᱯᱷ ᱨᱤᱭᱮᱞᱟᱭᱡᱮᱥᱚᱱ ᱛᱮᱜᱮ ᱵᱚᱱ, ᱡᱟᱦᱟᱸ ᱨᱮ ᱡᱤᱱᱫᱮᱜᱤ ᱵᱚᱱ ᱠᱚᱨᱟᱣᱮᱫᱼᱟ, ᱡᱟᱦᱟᱸ ᱟᱵᱚ ᱵᱮᱥ ᱵᱚᱱ ᱵᱩᱡᱷᱟᱹᱣᱟ, ᱚᱱᱟ ᱵᱚᱱ ᱠᱚᱨᱟᱣ ᱤᱫᱤᱭᱟ, ᱦᱮᱸ ᱥᱮ? So I want to repeat ᱠᱤ ᱟᱵᱚᱣᱟᱜ ᱵᱷᱤᱡᱚᱱ ᱫᱚ ᱦᱩᱭᱩᱜ ᱠᱟᱱᱟ ᱠᱤ ᱟᱵᱚ ᱵᱟᱦᱨᱮ ᱠᱚᱨᱮ ᱡᱟᱦᱟᱸ ᱵᱚᱱ ᱦᱮᱡ ᱟᱠᱟᱱᱟ, ᱡᱟᱦᱟᱸᱭ ᱯᱟᱨᱢᱟᱱᱮᱱᱴᱞᱤ ᱵᱚᱱ ᱦᱮᱡ ᱮᱱᱟ ᱟᱨ ᱡᱟᱦᱟᱸᱭ ᱠᱚ ᱴᱮᱢᱯᱳᱨᱟᱨᱤ ᱯᱷᱮᱡᱽ ᱨᱮ ᱢᱮᱱᱟᱜ ᱵᱚᱱᱟ, ᱰᱟᱡ ᱱᱚᱴ ᱢᱮᱴᱟᱨ᱾ ᱪᱤᱠᱟᱛᱮ ᱴᱮᱢᱯᱳᱨᱟᱨᱤ ᱯᱷᱮᱡᱽ ᱨᱮᱦᱚᱸ ᱟᱹᱰᱤ ᱰᱷᱮᱨ ᱡᱤᱱᱫᱮᱜᱤ ᱨᱮᱱᱟᱜ ᱴᱟᱭᱤᱢ ᱵᱚᱱ ᱥᱯᱮᱱᱰ ᱮᱜᱼᱟ ᱵᱟᱦᱨᱮ ᱨᱮ, ᱦᱮᱸ ᱥᱮ? Before becoming permanent. So that is equally important ᱠᱤ ᱪᱤᱠᱟ ᱠᱟᱛᱮ ᱟᱵᱚ ᱠᱟᱱᱮᱠᱴᱮᱰ ᱵᱚᱱ ᱛᱟᱦᱮᱸ ᱫᱟᱲᱮᱭᱟᱜᱼᱟ᱾ ᱮᱱᱰ ᱟᱹᱰᱤ ᱡᱤᱱᱤᱥ ᱵᱚᱱ ᱧᱮᱞ ᱟᱠᱟᱫᱼᱟ, lot of things are there, ᱦᱮᱸ, ᱡᱚᱢ ᱧᱩ, ᱦᱚᱨᱚᱜ ᱵᱟᱸᱫᱮ ᱣᱟᱜᱮᱨᱟ ᱣᱟᱜᱮᱨᱟ᱾ ᱵᱟᱴ I think language ᱟᱹᱰᱤ ᱵᱚᱱ ᱞᱟᱹᱭ ᱞᱮᱠᱟ ᱠᱤ one of the key one, easy one, I would say, and which facilitates ᱟᱵᱚᱣᱟᱜ ᱱᱚᱣᱟ ᱠᱟᱱᱮᱠᱥᱚᱱ᱾ ᱛᱚ ᱚᱱᱟ ᱞᱟᱹᱜᱤᱫ ᱱᱚᱣᱟ ᱰᱮᱭᱟᱜ ᱫᱚ ᱟᱨᱦᱚᱸ ᱢᱤᱫᱴᱟᱝ ᱤᱢᱯᱚᱨᱴᱮᱱᱥ ᱢᱮᱱᱟᱜᱼᱟ᱾ ᱟᱨ let us just reiterate that ᱱᱚᱣᱟ ᱫᱤᱱ ᱨᱮ ᱡᱮ ᱟᱵᱚ ᱱᱚᱣᱟ ᱯᱟᱹᱨᱥᱤ ᱵᱚᱱ, ᱪᱮᱫ ᱠᱚ ᱢᱮᱛᱟᱜᱼᱟ, ᱡᱤᱣᱤᱫ ᱠᱟᱛᱮ ᱵᱚᱱ ᱫᱚᱦᱚᱭᱟ, and how we keep spreading and how we can still stay connected through ᱱᱚᱣᱟ ᱯᱟᱹᱨᱥᱤ᱾ ᱤᱱᱟᱹ ᱤᱫᱤ ᱠᱟᱛᱮ ᱜᱮ ᱟᱹᱞᱤᱧ ᱫᱚᱞᱤᱧ ᱮᱢᱟ, ᱛᱮᱦᱮᱧ ᱫᱚ ᱞᱚᱞᱤᱛ ᱵᱟᱹᱵᱩ ᱛᱟᱵᱚᱱ ᱵᱟᱹᱱᱩᱜ ᱮᱭᱟ, so I will hand over to Jadeswar. He will take it over from here and, you know, continue till the end. ᱚᱱᱟᱜᱤᱧ ᱞᱟᱹᱭᱟ ᱠᱤ ᱟᱹᱰᱤ ᱫᱷᱟᱣ ᱞᱟᱹᱭᱟᱵᱚᱱ ᱥᱟᱱᱛᱟᱲ ᱛᱮ, ᱯᱤᱭᱳᱨ ᱥᱟᱱᱛᱟᱲ ᱛᱮ ᱞᱟᱹᱭ ᱞᱮᱠᱷᱟᱱ ᱠᱟᱹᱡ ᱢᱩᱥᱠᱤᱞᱚᱜ ᱟᱵᱚᱱ, ᱯᱟᱞᱮ ᱪᱤᱠᱟᱹ ᱞᱮᱴᱠᱟ ᱠᱚ ᱢᱮᱱᱟᱜ ᱵᱚᱱᱟ, ᱞᱮᱴᱠᱟ ᱠᱚ ᱢᱮᱱᱟᱜ ᱠᱚᱣᱟ᱾ I always say they are still learning, and even our fluency is not there, but of course we understand better, ᱦᱮᱸ ᱥᱮ? ᱛᱚ ᱚᱱᱟ ᱦᱤᱥᱟᱹᱵ ᱛᱮ ᱡᱚᱛᱚ ᱦᱚᱲ ᱜᱮ ᱤᱝᱞᱤᱥ ᱛᱮᱵᱚᱱ ᱢᱮᱥᱟᱭ ᱢᱟ, ᱯᱤᱭᱳᱨ ᱥᱟᱱᱛᱟᱲ ᱫᱚ ᱟᱞᱚᱵᱚᱱ ᱨᱚᱲ ᱢᱟ, I would say, because then it will become very difficult for some of our members. So let us keep it mixed, and once in a while ᱨᱚᱲ ᱨᱮᱦᱚᱸ ᱵᱚᱱ ᱠᱟᱹᱡ ᱵᱚᱱ ᱴᱨᱟᱱᱥᱞᱮᱴ ᱧᱚᱜ ᱢᱟ ᱠᱤ what I wanted to say, ᱚᱱᱠᱟ ᱛᱟᱦᱮᱱᱟ, ᱦᱮᱸ ᱥᱮ? ᱤᱱᱟᱹ ᱞᱮᱠᱟ ᱛᱮᱜᱮ ᱞᱤᱧ ᱫᱚᱦᱚᱭᱟ᱾ ᱟᱨ ᱢᱤᱫ ᱫᱷᱟᱣ ᱥᱟᱹᱜᱩᱱ ᱫᱟᱨᱟᱢ ᱥᱟᱱᱟᱢ ᱠᱚᱜᱮ, ᱠᱷᱟᱥ ᱠᱟᱨᱠᱮ ᱞᱟᱹᱭ ᱠᱮᱫ ᱞᱮᱠᱟᱧ, ᱯᱤᱝᱠᱤ ᱢᱟᱹᱭ ᱱᱤᱛᱚᱜ ᱯᱟᱞᱮ ᱦᱮᱡ ᱮᱱᱟ, ᱵᱷᱤᱰᱤᱭᱳ ᱚᱱ ᱠᱮᱫ ᱵᱤᱱ, and family, ᱨᱩᱫᱨᱟᱢ ᱵᱮᱴᱟ, ᱨᱟᱠᱷᱤ, okay, okay, Rakhi, yes. And of course, Rina ᱢᱟᱹᱭ and Dhananjay Babu, Raj Malik also here, ᱟᱨ ᱠᱮ ᱱᱟᱣᱟ ᱠᱚ, ᱵᱟᱹᱠᱤ ᱢᱟ ᱟᱞᱮ ᱫᱤᱱ ᱠᱚᱨᱮ ᱡᱟᱨᱟ, ᱚᱱᱤᱛᱟ ᱢᱟᱹᱭ, I think I've been seeing after her a long time. ᱡᱚᱦᱟᱨ ᱜᱮ ᱥᱟᱱᱟᱢ ᱠᱚ᱾ ᱡᱚᱦᱟᱨ᱾ ᱴᱷᱤᱠ ᱜᱮᱭᱟ, ᱡᱟᱨᱟ ᱥᱟᱦᱮᱵ, you can take over now. ᱟᱭᱢᱟ ᱥᱟᱨᱦᱟᱣ᱾ ᱟᱨ ᱫᱚᱦᱲᱟ ᱛᱮ ᱟᱹᱞᱤᱧ ᱯᱟᱦᱴᱟ ᱠᱷᱚᱱᱟᱜ 22 ᱯᱟᱹᱨᱥᱤ ᱡᱤᱛᱠᱟᱹᱨ ᱢᱟᱦᱟ ᱨᱮ ᱥᱟᱹᱜᱩᱱ ᱫᱟᱨᱟᱢ ᱥᱟᱱᱟᱢ ᱠᱚ᱾ ᱟᱨ ᱛᱮᱦᱮᱧ ᱫᱚ ᱠᱟᱹᱡ ᱯᱨᱳᱜᱨᱟᱢ ᱠᱚ ᱠᱚᱢ ᱜᱮ ᱛᱟᱵᱚᱱᱟ, ᱮᱱᱛᱮ ᱨᱮᱦᱚᱸ ᱢᱤᱫᱴᱟᱝ ᱥᱤᱥᱴᱮᱢᱮᱴᱤᱠᱞᱤ ᱱᱟᱦᱟᱜ ᱵᱚᱱ ᱢᱮᱱᱮᱡᱟ ᱴᱟᱭᱤᱢ, ᱚᱱᱟ ᱞᱤᱧ ᱤᱭᱟᱹᱭᱮᱫᱼᱟ, ᱠᱳᱥᱤᱥᱮᱜᱼᱟ᱾ ᱟᱨ ᱮᱦᱚᱵ ᱨᱮᱫᱚ ᱟᱱᱡᱤᱠᱟ ᱟᱱᱥᱤᱠᱟ ᱵᱤᱴᱤ ᱛᱟᱹᱠᱤᱱ ᱞᱤᱧ ᱱᱮᱦᱚᱨ ᱠᱤᱱᱟ, ᱟᱨ ᱱᱮᱦᱚᱨ ᱥᱮᱨᱮᱧ ᱠᱤᱱ ᱥᱮᱨᱮᱧᱟ᱾ ᱡᱚᱦᱟᱨ ᱡᱚᱦᱟᱨ ᱵᱤᱫᱩ ᱪᱟᱸᱫᱟᱱ ᱜᱩᱱ ᱵᱤᱨᱫ ᱪᱟᱸᱪᱟᱞ ᱠᱤᱱ ᱚᱞ ᱵᱤᱨᱫ ᱜᱮᱭᱟᱱ ᱪᱟᱸᱪᱟᱞ ᱠᱤᱱ ᱚᱞ ᱵᱤᱨᱫ ᱜᱮᱭᱟᱱ ᱪᱟᱸᱪᱟᱞ ᱠᱤᱱ᱾ ᱵᱩᱫᱷᱤ ᱜᱮᱭᱟᱱ ᱠᱷᱟᱴᱚ ᱜᱮᱛᱤᱧ ᱫᱷᱤᱨᱤ ᱵᱟᱞᱮ ᱜᱮᱛᱤᱧ ᱫᱮᱥᱮ ᱤᱧ ᱦᱚᱸ ᱜᱮᱭᱟᱱ ᱮᱢᱟᱹᱧ ᱵᱤᱱ᱾ ᱫᱮᱥᱮ ᱤᱧ ᱦᱚᱸ ᱜᱮᱭᱟᱱ ᱮᱢᱟᱹᱧ ᱵᱤᱱ᱾ ᱟᱹᱵᱤᱱᱟᱜ ᱫᱟᱭᱟ ᱢᱟᱭᱟᱛᱮ ᱥᱤᱭᱟᱱ ᱠᱚᱠᱚ ᱫᱷᱮᱭᱟᱱᱚᱜ ᱠᱟᱱ᱾ ᱫᱮᱥᱮ ᱤᱧ ᱦᱚᱸ ᱟᱹᱠᱤᱞ ᱮᱢᱟᱹᱧ ᱵᱤᱱ᱾ ᱫᱮᱥᱮ ᱤᱧ ᱦᱚᱸ ᱟᱹᱠᱤᱞ ᱮᱢᱟᱹᱧ ᱵᱤᱱ᱾ ᱢᱚᱱᱮ ᱟᱞᱚ ᱮᱴᱟᱜᱚᱜ ᱢᱟ, ᱢᱚᱱᱮ ᱢᱮᱫ ᱛᱤᱧ ᱵᱷᱩᱥᱟᱲᱚᱜ ᱢᱟ, ᱵᱩᱜᱤ ᱵᱟᱹᱲᱤᱡ ᱡᱚᱛᱚᱧ ᱧᱮᱞ ᱧᱟᱢᱟ᱾ ᱵᱩᱜᱤ ᱵᱟᱹᱲᱤᱡ ᱡᱚᱛᱚᱧ ᱧᱮᱞ ᱧᱟᱢᱟ᱾ ᱡᱚᱦᱟᱨ ᱡᱚᱦᱟᱨ ᱵᱤᱫᱩ ᱪᱟᱸᱫᱟᱱ, ᱜᱩᱱ ᱵᱤᱨᱫᱟᱹ ᱪᱟᱪᱟᱞ ᱠᱤᱱ, ᱚᱞ ᱵᱤᱨᱫᱟᱹ ᱜᱮᱭᱟᱱ ᱪᱟᱪᱟᱞ ᱠᱤᱱ, ᱚᱞ ᱵᱤᱨᱫᱟᱹ ᱜᱮᱭᱟᱱ ᱪᱟᱪᱟᱞ ᱠᱤᱱ᱾ ᱰᱚᱠᱴᱚᱨ ᱥᱚᱝᱠᱚᱨ ᱢᱟᱹᱡᱷᱤ ᱫᱚ ᱟᱨᱩᱵᱟ ᱠᱷᱚᱱ ᱠᱤᱱ ᱡᱚᱭᱮᱱ ᱟᱠᱟᱫᱼᱟ᱾ And I think maybe if some people don't know, maybe Doctor ᱢᱟᱹᱡᱷᱤ, ᱟᱹᱵᱤᱱ quickly ᱠᱟᱹᱡ ᱵᱤᱱ ᱞᱟᱹᱭ ᱧᱚᱜ ᱞᱮᱠᱷᱟᱱ ᱵᱮᱥᱚᱜᱼᱟ ᱦᱩᱱᱟᱹᱝ, because usual audience ᱱᱟᱜ ᱵᱟᱠᱚ ᱧᱮᱞ ᱟᱠᱟᱫ ᱵᱤᱱᱟ ᱯᱟᱞᱮ᱾ ᱟᱹᱞᱤᱧ ᱫᱚ ᱥᱟᱝᱠᱷᱟᱨ ᱠᱚ ᱢᱮᱛᱟ ᱞᱤᱧᱟ ᱟᱹᱛᱩ ᱫᱤᱥᱚᱢ ᱨᱮᱫᱚ᱾ ᱥᱚᱝᱠᱚᱨ ᱦᱚᱸᱠᱚ ᱢᱮᱱᱟ, ᱠᱤᱱᱛᱩ ᱥᱟᱹᱨᱤ ᱧᱩᱛᱩᱢ ᱫᱚ ᱥᱟᱝᱠᱷᱟᱨ᱾ ᱚᱱᱠᱟ ᱜᱮᱞᱤᱧ ᱤᱱᱴᱨᱳᱰᱤᱭᱩᱥᱚᱜᱼᱟ ᱟᱵᱚ ᱛᱟᱞᱟ ᱨᱮᱫᱚ᱾ ᱪᱮᱠᱟᱛᱮ ᱥᱚᱝᱠᱚᱨ ᱟᱨ ᱥᱟᱝᱠᱷᱟᱨ ᱨᱮ ᱵᱟᱠᱚ ᱰᱤᱯᱷᱟᱨᱮᱱᱥ ᱫᱟᱲᱮᱭᱟᱜᱼᱟ ᱦᱚᱲ᱾ ᱚᱱᱟᱛᱮ ᱥᱟᱝᱠᱷᱟᱨ ᱧᱩᱛᱩᱢ ᱛᱮᱜᱮᱞᱤᱧ ᱤᱱᱴᱨᱳᱰᱤᱭᱩᱥᱚᱜᱼᱟ᱾ ᱟᱨ ᱟᱹᱞᱤᱧ ᱫᱚ ᱢᱚᱭᱩᱨᱵᱷᱚᱸᱡᱽ ᱨᱮᱱ ᱠᱟᱱᱟᱞᱤᱧ᱾ ᱚᱱᱟ ᱟᱹᱛᱩ ᱢᱤᱫᱴᱮᱱ ᱢᱮᱱᱟᱜᱼᱟ ᱯᱚᱴᱚᱢᱮᱰᱟ ᱡᱷᱚᱨᱟᱰᱤ ᱥᱩᱨ ᱨᱮ, ᱚᱸᱰᱮ ᱠᱷᱚᱱ᱾ ᱟᱨ ᱯᱟᱞᱮᱱ ᱡᱟᱦᱟᱸᱭ ᱠᱚᱯᱮ ᱮᱴᱮᱱᱰ ᱮᱜᱼᱟ, ᱚᱱᱟ ᱠᱚᱫᱚ ᱯᱮ ᱚᱱᱟ ᱥᱩᱨ ᱠᱚᱨᱮᱱ ᱠᱟᱱ ᱜᱮᱭᱟ ᱵᱚᱱ ᱯᱟᱞᱮᱱ᱾ ᱯᱟᱲᱦᱟᱣ ᱞᱮᱱᱟᱞᱤᱧ ᱨᱟᱭᱨᱚᱝᱯᱩᱨ ᱦᱟᱭ ᱥᱠᱩᱞ ᱨᱮ᱾ ᱟᱨ ᱨᱟᱭᱨᱚᱝᱯᱩᱨ ᱦᱟᱭ ᱥᱠᱩᱞ ᱨᱮ ᱯᱟᱲᱦᱟᱣ ᱡᱚᱦᱚᱜ, ᱩᱱ ᱡᱚᱦᱚᱜ ᱚᱞ ᱥᱮᱢᱮᱫ ᱵᱩᱦᱤ ᱧᱟᱢᱚᱜ ᱛᱟᱦᱮᱸᱫ ᱢᱤᱫᱴᱮᱱ 20 ᱯᱮᱡᱟᱜ, ᱟᱥᱮᱠᱟ ᱨᱟᱭᱨᱚᱝᱯᱩᱨ ᱨᱮ᱾ ᱚᱱᱟ ᱟᱹᱞᱤᱧ ᱞᱤᱧ ᱠᱤᱨᱤᱧ ᱠᱟᱛᱮ ᱟᱹᱛᱩ ᱞᱤᱧ ᱵᱷᱮᱡᱟᱭ ᱛᱟᱦᱮᱸᱫ᱾ ᱚᱸᱰᱮ ᱠᱷᱚᱱ ᱜᱮ ᱟᱹᱛᱩ ᱠᱚᱨᱮ ᱠᱷᱚᱱ ᱟᱹᱰᱤ ᱦᱚᱲ ᱠᱚ ᱯᱟᱲᱦᱟᱣ ᱞᱮᱱᱟ ᱚᱞ ᱪᱤᱠᱤ ᱫᱚ᱾ ᱟᱹᱞᱤᱧ ᱦᱚᱸ ᱚᱸᱰᱮ ᱠᱷᱚᱱ ᱜᱮ ᱠᱟᱹᱡ ᱠᱟᱹᱡ ᱞᱤᱧ ᱪᱮᱫ ᱫᱷᱟᱨᱟ ᱞᱟᱜᱼᱟ, ᱵᱟᱰᱟᱭ ᱞᱟᱜ ᱜᱮᱭᱟ, ᱦᱳᱭ, ᱪᱮᱫ ᱟᱠᱟᱫ ᱞᱤᱧ ᱚᱸᱰᱮ ᱠᱷᱚᱱ ᱜᱮ᱾ ᱟᱨ ᱢᱚᱴᱟᱢᱩᱴᱤ ᱟᱹᱛᱩ ᱡᱟᱠ ᱜᱩᱛᱤ ᱠᱚᱲᱟ ᱠᱚ ᱮᱢᱟᱱ ᱠᱚ ᱡᱚᱛᱚ ᱦᱚᱲ ᱚᱞ ᱪᱤᱠᱤ ᱫᱚᱠᱚ ᱵᱟᱰᱟᱭ ᱞᱟᱜᱼᱟ ᱩᱱ ᱡᱚᱦᱚᱜ ᱫᱚ᱾ ᱟᱨ ᱱᱚᱣᱟ ᱫᱚᱞᱤᱧ ᱢᱮᱱᱮᱫᱼᱟ 78, 79, 80 ᱨᱮᱭᱟᱜ ᱠᱟᱛᱷᱟ᱾ ᱤᱱᱟᱹ ᱛᱟᱭᱚᱢ ᱢᱮᱰᱤᱠᱮᱞ ᱞᱤᱧ ᱯᱟᱲᱦᱟᱣ ᱮᱱᱟ ᱵᱩᱨᱞᱟ ᱨᱮ, ᱚᱸᱰᱮ ᱠᱷᱚᱱ ᱞᱤᱧ ᱪᱟᱞᱟᱣ ᱮᱱᱟ ᱯᱚᱱᱰᱤᱪᱮᱨᱤ, ᱯᱚᱱᱰᱤᱪᱮᱨᱤ ᱠᱷᱚᱱ ᱫᱚ ᱱᱮᱯᱟᱞ ᱞᱤᱧ ᱪᱟᱞᱟᱣ ᱮᱱᱟ ᱮᱡ ᱮ ᱯᱨᱚᱯᱷᱮᱥᱚᱨ᱾ ᱟᱨ ᱚᱸᱰᱮ ᱠᱷᱚᱱ ᱱᱚᱰᱮ ᱞᱤᱧ ᱦᱮᱡ ᱟᱠᱟᱱᱟ ᱟᱨᱩᱵᱟ ᱨᱮ since last 10 years, 11 years᱾ ᱟᱨᱦᱚᱸ ᱟᱹᱰᱤᱜᱟᱱ ᱯᱞᱟᱱ ᱢᱮᱱᱟᱜᱼᱟ ᱱᱚᱰᱮ, ᱚᱱᱟ ᱠᱚ ᱱᱟᱦᱟᱜ ᱛᱟᱞᱟ ᱛᱟᱞᱟ ᱞᱤᱧ ᱞᱟᱹᱭ ᱱᱟᱦᱟᱜ ᱞᱤᱧ, maybe in the next, when I speak, I'll speak all these also in some of the thing I'll pick them up. And ᱱᱤᱱᱟᱹᱜ ᱜᱮ ᱛᱟᱹᱞᱤᱧ ᱥᱢᱚᱞ ᱤᱱᱴᱨᱳᱰᱟᱠᱥᱚᱱ ᱫᱚ᱾ ᱦᱳᱭ, ᱦᱳᱭ, ᱟᱹᱰᱤ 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 ᱥᱟᱨᱦᱟᱣ, ᱟᱹᱰᱤ ᱥᱟᱨᱦᱟᱣ ᱥᱚᱝᱠᱚᱨ ᱢᱟᱹᱡᱷᱤ᱾ ᱟᱭᱢᱟ ᱥᱟᱨᱦᱟᱣ᱾ ᱥᱟᱱᱟᱢ ᱠᱚᱜᱮ ᱡᱚᱦᱟᱨ ᱟᱨ ᱢᱤᱫ ᱫᱷᱟᱣ ᱥᱟᱹᱜᱩᱱ ᱫᱟᱨᱟᱢ ᱛᱮᱦᱮᱧᱟᱜ ᱥᱤᱭᱟ ᱯᱟᱹᱨᱥᱤ ᱢᱟᱦᱟ ᱥᱮᱞᱤᱵᱨᱮᱥᱚᱱ ᱨᱮ᱾ ᱟᱫᱚ ᱱᱤᱛᱚᱝ ᱫᱚ ᱢᱟᱲᱟᱝ ᱥᱮᱫ ᱟᱨ ᱢᱤᱫᱴᱟᱝ ᱱᱮᱦᱚᱨ ᱥᱮᱨᱮᱧ ᱛᱟᱵᱚᱱ ᱢᱮᱱᱟᱜᱼᱟ, ᱡᱟᱦᱟᱸᱭ ᱠᱤ ᱢᱤᱥᱮᱥ ᱫᱷᱟᱱᱤ ᱢᱟᱹᱭ ᱨᱤᱱᱟ ᱛᱤᱠᱤᱱ ᱠᱤᱱ ᱥᱮᱨᱮᱧ ᱟᱸᱡᱚᱢ ᱟᱵᱚᱱᱟ᱾ ᱢᱟ ᱛᱚᱵᱮ ᱮᱱᱠᱷᱟᱱ ᱡᱚᱛᱚ ᱦᱚᱲ ᱵᱚ ᱚᱱᱟ ᱥᱟᱶ ᱛᱮᱵᱚ ᱛᱤᱸᱜᱩ ᱧᱚᱜᱚᱜ ᱢᱟ᱾ ᱡᱚᱦᱟᱨ ᱜᱮ ᱥᱟᱱᱟᱢ ᱠᱚ, ᱟᱨ ᱡᱚᱛᱚ ᱠᱚᱜᱮ ᱥᱟᱹᱜᱩᱱ ᱯᱟᱹᱨᱥᱤ ᱡᱤᱛᱠᱟᱹᱨ ᱢᱟᱦᱟ᱾ ᱞᱟᱥᱟᱬᱦᱮᱫ ᱜᱮ ᱫᱷᱚᱨᱢᱚ, ᱞᱟᱥᱟᱬᱦᱮᱫ ᱜᱮ, ᱟᱢᱟᱜ ᱢᱟᱭᱟ ᱢᱟᱦᱲᱟ ᱫᱷᱚᱨᱢᱚ ᱞᱟᱥᱟᱬᱦᱮᱫ ᱜᱮ᱾ ᱟᱢᱟᱜ ᱢᱟᱭᱟ ᱢᱟᱦᱲᱟ ᱫᱷᱚᱨᱢᱚ ᱞᱟᱥᱟᱬᱦᱮᱫ ᱜᱮ᱾ ᱥᱮᱨᱢᱟ ᱨᱮᱢᱟ ᱤᱯᱤᱞ ᱮᱸᱜᱮᱞ ᱵᱚᱸᱜᱟ ᱠᱚ ᱟᱹᱪᱩᱨᱚᱜ᱾ ᱫᱷᱟᱹᱨᱛᱤ ᱨᱮᱢᱟ ᱢᱟᱹᱱᱢᱤ ᱠᱚ ᱟᱨ ᱡᱤᱣᱤ ᱠᱚ ᱦᱩᱞᱟᱹᱝᱚᱜ᱾ ᱫᱷᱟᱹᱨᱛᱤ ᱨᱮᱢᱟ ᱢᱟᱹᱱᱢᱤ ᱠᱚ ᱟᱨ ᱡᱤᱣᱤ ᱠᱚ ᱦᱩᱞᱟᱹᱝᱚᱜ᱾ ᱟᱢᱟᱜ ᱢᱟᱭᱟ ᱢᱟᱦᱟᱲᱟ ᱫᱟᱲᱮ ᱡᱤᱣᱤ ᱠᱚ ᱟᱸᱜᱚᱪ ᱢᱟ᱾ ᱚᱱᱟ ᱢᱮᱱᱛᱮ ᱱᱚᱣᱟ ᱚᱣᱟᱝ ᱱᱚᱝᱠᱟᱢ ᱥᱤᱨᱤᱡ ᱠᱮᱫ᱾ ᱚᱱᱟ ᱢᱮᱱᱛᱮ ᱱᱚᱣᱟ ᱚᱣᱟᱝ ᱱᱚᱝᱠᱟᱢ ᱥᱤᱨᱤᱡ ᱠᱮᱫ᱾ ᱢᱮᱱᱟᱢ ᱟᱠᱟᱱ ᱢᱮᱱᱟᱢ ᱟᱢ ᱫᱚ ᱥᱟᱱᱟᱢ ᱯᱟᱲᱟ ᱜᱮ᱾ ᱞᱟᱲᱟᱣᱟᱠᱟᱱ ᱢᱮᱱᱟᱜ ᱟᱢᱟᱜ ᱦᱟᱦᱟᱲᱟ ᱫᱟᱲᱮ᱾ ᱞᱟᱲᱟᱣᱟᱠᱟᱱ ᱢᱮᱱᱟᱜ ᱟᱢᱟᱜ ᱦᱟᱦᱟᱲᱟ ᱫᱟᱲᱮ᱾ ᱟᱢᱟᱜ ᱚᱱᱟ ᱫᱟᱲᱮ ᱛᱮᱜᱮ ᱥᱟᱱᱟᱢ ᱞᱮᱠᱟᱱᱟᱜ ᱟᱹᱨᱩ ᱟᱹᱨᱩ ᱟᱹᱪᱩᱨ ᱵᱤᱦᱩᱨ ᱞᱟᱲᱟᱣ ᱪᱟᱞᱟᱜ ᱠᱟᱱ᱾ ᱟᱹᱨᱩ ᱟᱹᱨᱩ ᱟᱹᱪᱩᱨ ᱵᱤᱦᱩᱨ ᱞᱟᱲᱟᱣ ᱪᱟᱞᱟᱜ ᱠᱟᱱ᱾ ᱵᱩᱜᱤ ᱢᱮᱱᱛᱮ ᱪᱚᱝ ᱵᱟᱝ ᱫᱚ ᱵᱟᱹᱲᱤᱡ ᱢᱮᱱᱛᱮ ᱪᱚᱝ, ᱥᱤᱨᱤᱡᱽ ᱛᱟᱢᱮᱢ ᱨᱟᱹᱯᱩᱫ ᱟᱨᱦᱚᱸ ᱨᱟᱹᱯᱩᱫᱮᱢ ᱥᱤᱨᱤᱡᱽ᱾ ᱥᱤᱨᱤᱡᱽ ᱛᱟᱢᱮᱢ ᱨᱟᱹᱯᱩᱫ ᱟᱨᱦᱚᱸ ᱨᱟᱹᱯᱩᱫᱮᱢ ᱥᱤᱨᱤᱡᱽ᱾ ᱞᱟᱥᱟᱬᱦᱮᱫ ᱜᱮ ᱫᱷᱚᱨᱢᱚ, ᱞᱟᱥᱟᱬᱦᱮᱫ ᱜᱮ᱾ ᱟᱢᱟᱜ ᱢᱟᱭᱟ ᱢᱟᱦᱲᱟ ᱫᱷᱚᱨᱢᱚ, ᱞᱟᱥᱟᱬᱦᱮᱫ ᱜᱮ᱾ ᱟᱢᱟᱜ ᱢᱟᱭᱟ ᱢᱟᱦᱲᱟ ᱫᱷᱚᱨᱢᱚ, ᱞᱟᱥᱟᱬᱦᱮᱫ ᱜᱮ᱾ ᱡᱚᱦᱟᱨ ᱜᱮ᱾ ᱟᱵᱚ ᱱᱚᱣᱟ ᱥᱟᱱᱛᱟᱲᱤ ᱤᱱᱴᱟᱨᱱᱮᱥᱱᱟᱞ ᱮᱥᱳᱥᱤᱭᱮᱥᱚᱱ ᱯᱟᱦᱴᱟ ᱠᱷᱚᱱᱟᱜ 45 ᱥᱮᱨᱢᱟ ᱦᱩᱭᱩᱜ ᱠᱟᱱᱟ, ᱟᱵᱚᱨᱮᱱ ᱦᱩᱰᱤᱧ ᱞᱮᱴᱠᱟ ᱠᱚ ᱥᱟᱱᱛᱟᱲᱤ ᱯᱟᱹᱨᱥᱤ ᱟᱨ ᱪᱤᱠᱤ ᱠᱚ ᱪᱮᱫᱚᱜ ᱠᱟᱱᱟ᱾ ᱪᱮᱫᱟᱜ ᱥᱮ ᱱᱚᱣᱟ ᱵᱟᱦᱨᱮ ᱫᱤᱥᱚᱢ ᱨᱮ ᱛᱟᱦᱮᱸ ᱠᱟᱛᱮᱫ ᱚᱱᱠᱟ ᱢᱟ ᱟᱹᱛᱩ ᱫᱤᱥᱚᱢ ᱞᱮᱠᱟ ᱩᱱᱟᱹᱝ ᱤᱱᱴᱟᱨᱟᱠᱥᱚᱱ ᱥᱟᱱᱛᱟᱲ ᱛᱮ ᱵᱟᱠᱚ ᱨᱚᱲ ᱠᱟᱱᱟ᱾ ᱟᱫᱚ ᱱᱚᱣᱟ ᱠᱞᱟᱥ ᱛᱷᱨᱩ ᱛᱮ, ᱥᱟᱱᱛᱟᱲᱤ ᱠᱞᱟᱥ ᱛᱷᱨᱩ ᱛᱮ ᱠᱤᱪᱷᱩ ᱠᱤᱪᱷᱩ ᱠᱚ ᱪᱮᱫᱚᱜ ᱠᱟᱱᱟ᱾ ᱟᱨ ᱟᱱᱡᱤᱠᱟ ᱟᱱᱥᱤᱠᱟ ᱵᱤᱴᱤ, ᱟᱹᱵᱤᱱ ᱠᱤᱪᱷᱩ ᱞᱟᱹᱭ ᱥᱟᱱᱟᱭᱮᱫ ᱵᱤᱱᱟ ᱠᱤ, you want to show something? ᱤᱧ ᱫᱚ ᱱᱚᱣᱟ ᱯᱤᱠᱪᱟᱨ ᱵᱮᱱᱟᱣ ᱠᱟᱹᱫᱟᱹᱧ᱾ ᱪᱮᱫ ᱠᱚᱵᱤᱱ ᱚᱞ ᱟᱠᱟᱫᱼᱟ, ᱚᱱᱟ ᱠᱟᱹᱡ ᱯᱟᱲᱦᱟᱣ ᱧᱚᱜ ᱵᱤᱱ ᱢᱟᱹᱭ᱾ ᱯᱟᱹᱨᱥᱤ ᱢᱮᱱᱟᱜ ᱛᱟᱢᱟ, ᱟᱲᱟᱝ ᱢᱮᱱᱟᱜ ᱛᱟᱢᱟ, ᱨᱚᱲ ᱢᱮ, ᱞᱟᱸᱫᱟᱭ ᱢᱮ, ᱜᱚᱨᱚᱵ ᱫᱚ ᱟᱴᱠᱟᱨ ᱢᱮ᱾ ᱟᱨ ᱢᱤᱫᱴᱤᱡ᱾ ᱚᱞ ᱢᱮᱱᱟᱜ ᱛᱟᱢᱟ, ᱨᱚᱲ ᱢᱮᱱᱟᱜ ᱛᱟᱢᱟ, ᱫᱷᱚᱨᱚᱢ ᱢᱮᱱᱟᱜ ᱛᱟᱢᱟ, ᱟᱢ ᱦᱚᱸ ᱢᱮᱱᱟᱢ᱾ ᱚᱞᱮᱢ ᱟᱫ ᱞᱮᱨᱮ, ᱨᱚᱲᱮᱢ ᱟᱫ ᱞᱮᱨᱮ, ᱫᱷᱚᱨᱚᱢᱮᱢ ᱟᱫ ᱞᱮᱨᱮ, ᱟᱢ ᱦᱚᱸᱢ ᱟᱫᱚᱜ᱾ ᱥᱟᱱᱟᱢ ᱠᱚ ᱯᱟᱹᱨᱥᱤ ᱡᱤᱛᱠᱟᱹᱨ ᱢᱟᱦᱟ᱾ ᱟᱭᱢᱟ ᱥᱟᱨᱦᱟᱣ, ᱡᱚᱦᱟᱨ᱾ ᱥᱨᱮᱭᱟᱥ and ᱥᱨᱩᱛᱤ ᱵᱤᱴᱤ᱾ ᱟᱪᱪᱷᱟ, ᱡᱚᱦᱟᱨ ᱥᱟᱱᱟᱢ ᱠᱚ᱾ ᱥᱨᱩᱛᱤ ᱢᱤᱫᱴᱟᱝ ᱥᱟᱱᱛᱟᱞᱤ ᱯᱟᱹᱨᱥᱤ ᱢᱟᱦᱟ ᱨᱮ ᱱᱚᱣᱟ ᱯᱟᱞᱚᱱ ᱞᱟᱹᱜᱤᱫ ᱢᱤᱫᱴᱟᱝ ᱰᱨᱚᱭᱤᱝ ᱟᱸᱠᱟᱣ ᱟᱠᱟᱫᱟᱭ, ᱚᱱᱟᱜᱮ ᱩᱫᱩᱜᱟᱭ ᱟᱨᱠᱤ᱾ ᱡᱚᱦᱟᱨ, ᱤᱧᱟᱹᱜ ᱧᱩᱛᱩᱢ ᱫᱚ ᱥᱨᱩᱛᱤ ᱟᱨ ᱤᱧ ᱢᱤᱫᱴᱟᱝ ᱰᱨᱚᱭᱤᱝ ᱠᱚᱨᱟᱣ ᱠᱟᱹᱫᱟᱹᱧ᱾ Wow, so beautiful. ᱟᱹᱰᱤ ᱱᱟᱯᱟᱭ᱾ Wow, so pretty. Good job. Drawing ᱨᱮ ᱪᱮᱫ ᱠᱚ ᱢᱮᱱᱟᱜᱼᱟ? ᱤᱧ ᱫᱚ ᱯᱟᱦᱟᱲ ᱟᱨ ᱤᱧ ᱢᱤᱫᱴᱟᱝ ᱠᱞᱟᱥᱨᱩᱢ ᱟᱨ ᱤᱧ ᱯᱟᱲᱦᱟᱣ ᱵᱷᱤᱞᱮᱡᱽ ᱫᱚ ᱰᱟᱱᱥ ᱠᱚᱨᱟᱣ ᱠᱤᱫᱟᱹᱧ ᱟᱨ ᱤᱧ Oh my God. Water ᱫᱚ, like, carry ᱠᱚᱨᱟᱣ ᱠᱤᱫᱟᱹᱧ ᱟᱨ there's, like, a deer and also, like, a peacock, and this person is, like, ᱯᱩᱡᱟᱹ ᱠᱚᱨᱟᱣ ᱠᱮᱫᱟᱢ ᱠᱟᱫᱟᱭ᱾ ᱟᱹᱰᱤ ᱱᱟᱯᱟᱭ᱾ Thank you, thank you. ᱟᱭᱢᱟ ᱥᱟᱨᱦᱟᱣ᱾ ᱟᱭᱢᱟ ᱥᱟᱨᱦᱟᱣ᱾ Good. ᱟᱹᱰᱤ ᱱᱟᱯᱟᱭ ᱥᱨᱩᱛᱤ᱾ Give a big applause, guys. ᱡᱚᱦᱟᱨ again. I thought of this project because it's kind of indigenous. Yeah. And I thought I would show you some of my projects because I thought it was indigenous to our culture. So this is a leaf project that I've been working on. So this is from my school. So these are all the leaves that I have collected at my house and other places. There's at least 30 leaves I have collected, but my favorite would probably be this weeping willow, because those trees in our Michigan are very pretty and super cool in our neighborhood. So that's my favorite one. And it's been really hard to, like, identify them. So yeah, and my next project would be my insect collection right over here. Wow, look at this. Nice. So this is my insect collection, and I will be telling you all of the insects. This one right over here, it's a praying mantis. It's super cool because I found it in my school, and it is very, very, very large. And it's called a Chinese mantis, and it's the biggest one in our Michigan. And they do bite, so it's really hard. But thank you to my dad because he caught it for me, and he's really nice to do that. Next, I found this one. It's called a goldenrod soldier beetle. And if you don't know what a goldenrod soldier beetle is, they usually live in the goldenrod, and they do act like ants. Like, ants are kind of like soldiers. So that is why it's called a goldenrod soldier beetle. Next is called a ground beetle. It is very black. And they live in the ground, as you can see. This one is called a stink bug, as you guys probably have heard. But it is very hard to identify, and it took really long. It is called a brown mariannid stink bug, and yeah. Next is called a common box elder bug, and is very common, and it is really often found at my school. And this one was very hard to find. It is called a white-legged damselfly, and it is in the order Odonata, which is all like dragonflies and damselflies. And this one is called a dragonfly. It is called a autumn meadow hawk because it is red and it's super hard to find in Michigan. And going up over here, I have bumblebees. It's called a common eastern bumblebee. And you're probably wondering why I have two. This one right over here, it is a worker. And this one, it is very large, so it is a queen bee. And I found it in the goldenrod, and it was super duper duper fast. Now I have a German wasp. As you can see, it is very, very hard to find and it has really cool spots, and I had a really hard time to figure what type of wasp it is. Next, in my house, I found a red-legged grasshopper. And over here, I have a snow tree cricket. And I thought at first it was like something else, but I just found out that it's a snow tree cricket. Next, I have a butterfly, and it is called a clouded sulphur. And in the summer, it is very common to find it, and yeah. Next is probably my favorite. It's called a silver spotted skipper. It is so cool. In the backside, it has like silver, so that's why it's called silver spotted skipper. And this one is just a normal fly, but it's not like other house flies. It's a cluster flies. And I found it outside, and yeah. And lastly, but not least, it is a hoverfly. It's another fly, but it's not a house fly. And yeah, this project took a lot of time, and I had to find like the orders, as you can see, like order of them, and I'm very happy to show you my project and for the Indigenous project. So thank you. Oh. Thank you, Shruti. Wow. Awesome. Welcome. Great job, Shruti. Hey, so I don't have anything prepared, but I just want to say that this year I have learned a lot especially through writing. And I think this is definitely a big moment to celebrate that. And I want to thank all my teachers and everybody that's here. ᱟᱭᱢᱟ ᱥᱟᱨᱦᱟᱣ᱾ Thank you, thank you. Thank you, Shreyas. ᱟᱪᱪᱷᱟ, ᱨᱩᱫᱨᱚᱢ and ᱨᱟᱠᱷᱤ ᱵᱤᱴᱤ, ᱥᱳ ᱟᱵᱤᱱᱟᱜ ᱫᱚ ᱱᱤᱛᱚᱜ ᱠᱟᱱᱟ᱾ ᱡᱚᱦᱟᱨ ᱜᱮ ᱥᱟᱱᱟᱢ ᱠᱚ, ᱤᱧᱟᱹᱜ ᱧᱩᱛᱩᱢ ᱫᱚ ᱥᱩᱯᱟᱭ ᱥᱳᱦᱟᱢ ᱦᱮᱢᱵᱨᱚᱢ ᱠᱟᱹᱱᱟᱹᱧ, ᱠᱞᱟᱥ 11 ᱨᱮ ᱢᱤᱱᱟᱹᱧᱟ᱾ ᱟᱨ ᱡᱟᱢᱥᱮᱫᱽᱯᱩᱨ ᱠᱷᱚᱱ ᱢᱮᱱ ᱠᱟᱹᱱᱟᱹᱧ᱾ ᱤᱧᱟᱹᱜ ᱢᱤᱫᱴᱟᱝ ᱥᱯᱤᱪ ᱵᱮᱱᱟᱣ ᱟᱠᱟᱫᱟᱹᱧ, 100 ᱦᱩᱭᱱᱟ ᱚᱞᱪᱤᱠᱤ ᱵᱮᱱᱟᱣ ᱠᱟᱛᱮ, ᱛᱚᱵᱮ ᱤᱧ ᱫᱚ ᱢᱤᱫᱴᱟᱝ ᱥᱯᱤᱪ ᱢᱮᱱᱟᱹᱧ᱾ ᱛᱚᱵᱮ ᱢᱟ ᱛᱚᱵᱮ, ᱚᱞᱪᱤᱠᱤ ᱫᱚ ᱟᱵᱚ ᱥᱟᱶᱛᱟ ᱨᱮᱭᱟᱜ ᱢᱤᱫ ᱚᱞ ᱪᱤᱱᱦᱟᱹ ᱠᱟᱱᱟ, ᱡᱟᱦᱟᱸ ᱫᱚ ᱯᱚᱱᱰᱤᱛ ᱨᱚᱜᱷᱩᱱᱟᱛᱷ ᱢᱩᱨᱢᱩ ᱛᱤᱠᱤᱱ 1925 ᱨᱮᱠᱤᱱ ᱥᱚᱫᱚᱨ ᱞᱮᱱ ᱟᱨ ᱩᱱ ᱠᱷᱚᱱ ᱫᱚ ᱟᱵᱚᱣᱟᱜ ᱢᱤᱫᱴᱟᱝ ᱵᱷᱟᱥᱟ ᱚᱞᱪᱤᱠᱤ ᱨᱩᱯ ᱨᱮ ᱛᱟᱦᱮᱸ ᱮᱱᱟ᱾ ᱚᱞᱪᱤᱠᱤ ᱢᱟᱲᱟᱝ ᱛᱮ ᱥᱟᱱᱛᱟᱲ ᱫᱚ ᱵᱟᱝᱞᱟ, ᱩᱲᱤᱭᱟ, ᱫᱮᱵᱟᱱᱟᱜᱚᱨᱤ ᱟᱨ ᱨᱳᱢᱟᱱ ᱥᱠᱨᱤᱯᱴ ᱛᱮ ᱚᱞᱚᱜ ᱛᱟᱦᱮᱸ ᱮᱱᱟ᱾ ᱚᱞ ᱜᱩᱨᱩ ᱜᱚᱢᱠᱮ ᱛᱤᱠᱤᱱ ᱫᱚ ᱚᱞᱪᱤᱠᱤ ᱟᱵᱚ ᱵᱟᱠᱷᱨᱟ ᱟᱵᱚ ᱥᱟᱶᱛᱟ ᱨᱮᱭᱟᱜ ᱟᱹᱨᱤᱪᱟᱹᱞᱤ, ᱵᱷᱟᱥᱟ, ᱜᱮᱭᱟᱱ ᱠᱚ ᱥᱟᱧᱪᱟᱣ ᱠᱟᱛᱮᱫ ᱢᱟᱲᱟᱝ ᱥᱮᱫ ᱞᱟᱦᱟ ᱤᱫᱤ ᱞᱟᱹᱜᱤᱫ ᱵᱮᱱᱟᱣ ᱠᱮᱜᱼᱟᱭ᱾ ᱚᱞᱪᱤᱠᱤ ᱩᱫᱽᱜᱟᱹᱣ ᱠᱟᱛᱮᱫ ᱱᱤᱭᱟᱹ ᱥᱮᱨᱢᱟ ᱫᱚ 100 ᱯᱩᱨᱟᱹᱣᱮᱱᱟ᱾ ᱚᱱᱟ ᱯᱩᱨᱟᱹ ᱮᱱᱛᱮ ᱢᱤᱫᱴᱟᱝ ᱜᱩᱨᱩ ᱜᱚᱢᱠᱮ ᱛᱤᱠᱤᱱᱟᱜ ᱠᱩᱠᱢᱩ ᱚᱞᱪᱤᱠᱤ ᱞᱟᱦᱟᱱᱛᱤ ᱰᱟᱦᱟᱨ ᱨᱮ ᱯᱩᱨᱟᱹᱣ ᱤᱫᱤ ᱞᱮᱠᱟ ᱴᱷᱤᱠᱟᱹ ᱠᱟᱱᱟ᱾ ᱱᱮᱛᱟᱨᱟᱜ ᱱᱤᱛᱚᱜᱟᱜ ᱡᱟᱢᱟᱱᱟ ᱟᱹᱰᱤ ᱴᱮᱠᱱᱳᱞᱚᱡᱤᱠᱟᱞᱤ ᱮᱰᱵᱷᱟᱱᱥ ᱠᱟᱱᱟ ᱟᱨ ᱰᱤᱡᱤᱴᱟᱞᱟᱭᱤᱡᱽ ᱟᱹᱰᱤ ᱯᱷᱟᱥᱴ ᱦᱩᱭᱩᱜ ᱠᱟᱱᱟ᱾ ᱚᱱᱟᱛᱮ ᱢᱤᱫᱴᱟᱝ ᱩᱭᱦᱟᱹᱨ ᱫᱚᱨᱠᱟᱨ ᱠᱤ ᱚᱞᱪᱤᱠᱤ ᱫᱚ ᱟᱨᱦᱚᱸ ᱪᱮᱫ ᱞᱮᱠᱟ ᱵᱤᱠᱟᱥ ᱫᱟᱲᱮᱭᱟᱜ ᱵᱚ ᱟᱨ ᱪᱮᱫ ᱞᱮᱠᱟ ᱯᱨᱚᱢᱳᱴ ᱫᱟᱲᱮᱭᱟᱜ ᱵᱚ᱾ ᱛᱚᱵᱮ ᱚᱱᱟᱛᱮ ᱴᱮᱠᱱᱳᱞᱚᱡᱤ ᱥᱟᱞᱟᱜ ᱢᱮᱥᱟ ᱠᱟᱛᱮ ᱚᱞᱪᱤᱠᱤ ᱟᱨᱦᱚᱸ ᱵᱤᱠᱟᱥ ᱫᱚᱨᱠᱟᱨ᱾ ᱱᱚᱣᱟᱛᱮ ᱚᱞᱪᱤᱠᱤ ᱯᱨᱚᱢᱳᱴ ᱵᱟᱠᱷᱨᱟ ᱟᱹᱰᱤ ᱞᱟᱹᱠᱛᱤ ᱠᱟᱱᱟ ᱟᱨ ᱜᱚᱵᱷᱚᱨᱱᱢᱮᱱᱴ ᱛᱷᱨᱩ ᱯᱨᱚᱢᱳᱥᱚᱱ ᱞᱟᱹᱜᱤᱫ ᱠᱩᱨᱩᱢᱩᱴᱩ ᱫᱚᱨᱠᱟᱨ ᱟᱨ ᱥᱠᱩᱞ ᱟᱨ ᱤᱭᱩᱱᱤᱵᱷᱟᱨᱥᱤᱴᱤᱡᱽ ᱠᱚᱞᱮᱡᱮᱥ ᱨᱮᱦᱚᱸ ᱱᱚᱣᱟ ᱪᱮᱫ ᱫᱚᱨᱠᱟᱨ, ᱠᱳᱨᱥᱮᱥ ᱚᱯᱷᱟᱨ ᱫᱚ ᱵᱮᱥ ᱠᱟᱛᱷᱟ, ᱛᱟᱠᱤ ᱟᱹᱰᱤ ᱠᱚ ᱥᱴᱩᱰᱮᱱᱴᱥ ᱟᱨ ᱜᱤᱫᱽᱨᱟᱹ ᱠᱚ ᱱᱚᱣᱟ ᱥᱟᱱᱛᱟᱲ ᱟᱨ ᱚᱞᱪᱤᱠᱤ ᱵᱷᱟᱥᱟ ᱫᱚ ᱵᱟᱲᱟᱭ ᱠᱟᱛᱮᱫ ᱟᱭᱳ ᱟᱲᱟᱝ ᱫᱚ ᱟᱭᱳ ᱟᱲᱟᱝ ᱨᱮᱜᱮ ᱨᱚᱲ ᱟᱨ ᱚᱞ ᱫᱟᱲᱮᱭᱟᱠᱚ᱾ ᱛᱚᱵᱮ ᱚᱞᱪᱤᱠᱤ ᱟᱵᱚ ᱵᱷᱟᱥᱟ ᱠᱚ ᱞᱟᱹᱜᱤᱫ ᱟᱹᱰᱤ ᱞᱟᱹᱠᱛᱤ ᱜᱮᱭᱟ ᱟᱨ ᱚᱱᱟ ᱞᱟᱹᱜᱤᱫ ᱟᱹᱰᱤ ᱢᱟᱨᱟᱝ ᱪᱤᱱᱦᱟᱹ ᱠᱟᱱᱟ, ᱡᱟᱦᱟᱸ ᱫᱚ ᱜᱩᱨᱩ ᱜᱚᱢᱠᱮ ᱛᱤᱠᱤᱱ ᱟᱵᱚ ᱥᱟᱢᱟᱝ ᱨᱮ ᱚᱱᱟ ᱵᱮᱱᱟᱣ ᱠᱟᱛᱮ ᱯᱨᱚᱢᱳᱴ ᱠᱮᱭᱟᱭ᱾ ᱛᱚᱵᱮ ᱚᱱᱟ ᱨᱟᱹᱥᱠᱟᱹ ᱛᱮᱜᱮ ᱤᱧ ᱫᱚ ᱚᱞᱪᱤᱠᱤ ᱪᱮᱫ ᱠᱟᱹᱱᱟᱹᱧ ᱟᱨ ᱤᱧ ᱦᱚᱸ ᱟᱹᱰᱤ ᱠᱚ ᱜᱮᱭᱟᱱ ᱫᱚ ᱞᱟᱨᱱ ᱠᱮᱭᱟᱹᱧ ᱟᱨ ᱟᱨᱦᱚᱸ ᱯᱷᱤᱭᱩᱪᱟᱨ ᱨᱮ ᱤᱧ ᱫᱚ ᱠᱚᱱᱴᱤᱱᱤᱭᱩ ᱟᱹᱧ ᱱᱚᱣᱟ ᱚᱞᱪᱤᱠᱤ ᱯᱟᱲᱦᱟᱣ᱾ ᱤᱧ ᱫᱚ ᱯᱟᱞᱮᱱ ᱞᱤᱴᱟᱨᱮᱪᱟᱨ ᱨᱮᱦᱚᱸ ᱤᱱᱴᱟᱨᱮᱥᱴ ᱢᱮᱱᱟᱜᱼᱟ ᱤᱧᱟᱹᱜ, ᱛᱚᱵᱮ ᱚᱞᱪᱤᱠᱤ ᱞᱤᱴᱟᱨᱮᱪᱟᱨ ᱦᱚᱸ ᱮᱠᱥᱯᱞᱳᱨ ᱟᱹᱧ ᱯᱷᱤᱭᱩᱪᱟᱨ ᱨᱮ᱾ ᱟᱨ ᱚᱱᱟ ᱞᱟᱹᱜᱤᱫ ᱤᱧ ᱫᱚ ᱥᱤᱭᱟ ᱜᱨᱩᱯ ᱦᱚᱸ thank U ᱮᱢ ᱥᱟᱱᱟᱧ ᱠᱟᱱᱟ, ᱢᱤᱥᱴᱟᱨ ᱡᱮ, ᱢᱟᱭᱱᱚ ᱢᱩᱨᱢᱩ ᱟᱨ ᱡᱚᱛᱚ ᱠᱚᱜᱮ, ᱤᱧᱟᱹᱜ my friends too. Thank you for in being in this journey. ᱟᱨ ᱤᱧ ᱫᱚ ᱟᱹᱰᱤ ᱨᱟᱹᱥᱠᱟᱹ ᱠᱟᱹᱱᱟᱹᱧ ᱱᱚᱣᱟ ᱚᱞᱪᱤᱠᱤ ᱯᱟᱲᱦᱟᱣ ᱠᱟᱛᱮ᱾ ᱛᱚᱵᱮ ᱢᱟ ᱛᱚᱵᱮ ᱡᱚᱦᱟᱨ ᱥᱟᱱᱟᱢ ᱠᱚ᱾ ᱟᱭᱢᱟ ᱥᱟᱨᱦᱟᱣ, ᱟᱭᱢᱟ ᱥᱟᱨᱦᱟᱣ᱾ ᱟᱭᱢᱟ ᱥᱟᱨᱦᱟᱣ ᱨᱩᱫᱚᱱ᱾ ᱟᱹᱰᱤ ᱵᱮᱥ ᱨᱩᱫᱚᱱ ᱵᱮᱴᱟ, ᱮᱠᱥᱮᱞᱮᱱᱴ᱾ ᱟᱹᱰᱤ ᱱᱟᱯᱟᱭ ᱨᱩᱫᱨᱚᱢ ᱵᱟᱹᱵᱩ᱾ Unlike my brother Rudram, I do not really have anything prepared. But I just do want to say I am very grateful for everyone. So in this case, in case of that, I will instead say a speech of my gratefulness for all of you. ᱡᱚᱦᱟᱨ ᱜᱮ ᱥᱟᱱᱟᱢ ᱠᱚ, my name is Jonah Janvi Hembram. I study in class 7 in Big English School, and I am currently living in Jamshedpur. And so far, Santal has been a solid experience for me. I've learned a lot about this culture this past year, and I'm grateful I got to be a part of this program. I've gotten a chance to get close with people I can rely on to study Santal and Olchiki, such as the older bhaiyas from my village and also the friends I have there. And I wish to one day learn Olchiki very well so I can use it in my real world, such as interacting with people I actually want to, because the language barrier is very tough. And I also hope to write in Olchiki, such as normal stories, since I've also gotten an interest in literature. And in general, I want to thank you all, such as Maino Auntie, Mr. J, all the other teachers, my friends here. So thank you all. That is all I have to say. ᱭᱟ, ᱟᱭᱢᱟ ᱥᱟᱨᱦᱟᱣ᱾ Thank you, thank you. ᱟᱭᱢᱟ ᱥᱟᱨᱦᱟᱣ, ᱟᱭᱢᱟ ᱥᱟᱨᱦᱟᱣ᱾ Thank you, Rakhi ᱵᱮᱴᱤ᱾ ᱥᱟᱨᱦᱟᱣ᱾ Well done, Rakhi ᱵᱤᱴᱤ᱾ ᱟᱭᱢᱟ ᱥᱟᱨᱦᱟᱣ᱾ ᱥᱣᱟᱜᱚᱛ ᱫᱚ ᱵᱟᱨᱤᱯᱟᱫᱟ ᱠᱷᱚᱡᱟᱜ᱾ ᱤᱧ ᱢᱤᱫᱴᱟᱝ ᱥᱯᱤᱪ ᱨᱮᱰᱤ ᱟᱠᱟᱫ ᱤᱧ ᱢᱮᱱ ᱥᱟᱱᱟᱧ ᱠᱟᱱᱟ᱾ ᱡᱚᱛᱚ ᱠᱚᱜᱮ ᱥᱟᱹᱜᱩᱱ ᱡᱚᱦᱟᱨ᱾ ᱤᱧᱟᱹᱜ ᱧᱩᱛᱩᱢ ᱥᱣᱟᱜᱚᱛ ᱢᱳᱦᱚᱱ ᱢᱩᱨᱢᱩ ᱠᱟᱱᱟ ᱟᱨ ᱤᱧ ᱛᱮᱦᱮᱧ ᱯᱟᱹᱨᱥᱤ ᱡᱤᱛᱠᱟᱹᱨ ᱢᱟᱦᱟ ᱪᱮᱛᱟᱱ ᱛᱮ ᱨᱚᱲ ᱥᱚᱫᱚᱨᱮᱫ ᱟᱹᱧ᱾ ᱥᱟᱱᱛᱟᱲ ᱯᱟᱹᱨᱥᱤ ᱫᱚ ᱟᱹᱰᱤ ᱢᱟᱨᱮ ᱯᱟᱹᱨᱥᱤ ᱠᱟᱱᱟ᱾ ᱱᱚᱣᱟ ᱫᱚ 2003 ᱨᱮ ᱤᱱᱰᱤᱭᱟᱱ ᱠᱚᱱᱥᱴᱤᱴᱤᱭᱩᱥᱚᱱ ᱟᱜ 8 ᱥᱤᱰᱤᱭᱩᱞ ᱨᱮ ᱢᱮᱥᱟ ᱞᱮᱱᱟ᱾ ᱱᱚᱣᱟ ᱫᱚ ᱢᱤᱫᱴᱟᱝ ᱱᱚᱝᱠᱟᱱ ᱯᱟᱹᱨᱥᱤ ᱠᱟᱱᱟ ᱡᱟᱦᱟᱸ ᱵᱷᱮᱜᱟᱨ ᱪᱤᱠᱤ ᱥᱟᱞᱟᱜ ᱚᱞ ᱵᱟᱭ ᱜᱟᱱᱚᱜᱼᱟ᱾ ᱱᱚᱣᱟ ᱫᱚ ᱠᱷᱟᱹᱞᱤ ᱚᱞ ᱪᱤᱠᱤ ᱥᱟᱞᱟᱜ ᱜᱮ ᱚᱞ ᱥᱚᱫᱚᱨᱚᱜᱼᱟ ᱟᱨ ᱥᱟᱱᱛᱟᱞᱤ ᱥᱟᱞᱟᱜ ᱜᱮ ᱨᱚᱲ ᱥᱚᱫᱚᱨᱚᱜᱼᱟ᱾ ᱯᱚᱨᱤᱢᱚᱞ ᱪᱚᱱᱫᱨᱚ ᱢᱤᱛᱨᱚ ᱢᱤᱫᱴᱟᱝ ᱯᱚᱛᱚᱵ ᱠᱤᱱ ᱚᱞ ᱞᱮᱫᱼᱟ᱾ ᱯᱚᱛᱚᱵᱟᱜ ᱧᱩᱛᱩᱢ ᱫᱚ ᱦᱩᱭᱩᱜ ᱠᱟᱱᱟ Santali, The Best of World Languages᱾ ᱚᱸᱰᱮ ᱚᱞ ᱞᱮᱫᱼᱟ ᱠᱤᱱ, ᱥᱟᱱᱛᱟᱲᱤ ᱫᱚ ᱟᱹᱰᱤᱜᱟᱱ ᱯᱟᱹᱨᱥᱤ ᱨᱮᱭᱟᱜ ᱡᱚᱱᱚᱢ ᱫᱟᱛᱟ ᱠᱟᱱᱟ᱾ ᱥᱚᱝᱥᱠᱨᱤᱛ ᱟᱨ ᱥᱟᱱᱛᱟᱲᱤ ᱫᱚ ᱟᱹᱰᱤ ᱥᱤᱢᱤᱞᱟᱨ ᱜᱮᱭᱟ᱾ ᱡᱟᱦᱟᱸ ᱞᱮᱠᱟ ᱠᱤ ᱥᱟᱱᱛᱟᱞᱤ ᱨᱮᱫᱚ ᱟᱵᱚ ᱫᱚ ᱢᱮᱱᱮᱫᱼᱟ ᱵᱚ ᱥᱩᱠᱨᱤ, ᱥᱚᱝᱥᱠᱨᱤᱛ ᱨᱮᱫᱚ ᱚᱱᱟ ᱫᱚ ᱟᱵᱚ ᱫᱚ ᱢᱮᱱᱟ ᱵᱚ ᱥᱩᱠᱚᱨᱤ᱾ ᱥᱟᱱᱛᱟᱞᱤ ᱨᱮ ᱟᱵᱚ ᱢᱮᱱᱟ ᱵᱚ ᱜᱤᱫᱤ, ᱥᱚᱝᱥᱠᱨᱤᱛ ᱨᱮ ᱟᱵᱚ ᱢᱮᱱᱟ ᱵᱚ ᱜᱤᱫᱽᱨᱤ᱾ ᱥᱟᱱᱛᱟᱞᱤ ᱨᱮ ᱟᱵᱚ ᱢᱮᱱᱟ ᱵᱚ ᱪᱟᱛᱚᱢ, ᱥᱚᱝᱥᱠᱨᱤᱛ ᱨᱮ ᱟᱵᱚ ᱢᱮᱱᱟ ᱵᱚ ᱪᱷᱚᱛᱨᱚᱢ᱾ ᱥᱟᱱᱛᱟᱞᱤ ᱨᱮ ᱟᱵᱚ ᱢᱮᱱᱟ ᱵᱚ ᱢᱟᱛᱠᱚᱢ, ᱥᱚᱝᱥᱠᱨᱤᱛ ᱨᱮ ᱟᱵᱚ ᱢᱮᱱᱟ ᱵᱚ ᱢᱚᱫᱷᱩᱠᱚᱢ᱾ ᱥᱟᱱᱛᱟᱞᱤ ᱨᱮ ᱟᱵᱚ ᱢᱮᱱᱟ ᱵᱚ ᱠᱟᱴᱠᱚᱢ, ᱥᱚᱝᱥᱠᱨᱤᱛ ᱨᱮ ᱟᱵᱚ ᱢᱮᱱᱟ ᱵᱚ ᱠᱚᱨᱠᱚᱴᱚᱢ᱾ ᱥᱟᱱᱛᱷᱟᱞᱤ ᱨᱮ ᱟᱵᱚ ᱢᱮᱱᱟᱵᱚ ᱫᱤᱠᱩ, ᱥᱚᱝᱥᱠᱨᱤᱛ ᱨᱮ ᱟᱵᱚ ᱢᱮᱱᱟᱵᱚ ᱫᱤᱠᱠᱷᱤᱛᱚᱢ᱾ ᱥᱟᱱᱛᱷᱟᱞᱤ ᱨᱮ ᱟᱵᱚ ᱢᱮᱱᱟᱵᱚ ᱚᱲᱟᱜ, ᱥᱚᱝᱥᱠᱨᱤᱛ ᱨᱮ ᱟᱵᱚ ᱢᱮᱱᱟᱵᱚ ᱟᱲᱚᱭᱚ᱾ ᱥᱟᱱᱛᱷᱟᱞᱤ ᱨᱮ ᱟᱵᱚ ᱢᱮᱱᱟᱵᱚ ᱵᱤᱫᱽᱭᱟᱜᱟᱲᱚ, ᱥᱚᱝᱥᱠᱨᱤᱛ ᱨᱮ ᱟᱵᱚ ᱢᱮᱱᱟᱵᱚ ᱵᱤᱫᱽᱭᱟᱞᱚᱭ᱾ ᱥᱟᱱᱛᱷᱟᱞᱤ ᱨᱮ ᱟᱵᱚ ᱢᱮᱱᱟᱵᱚ ᱡᱮᱜᱮᱛ, ᱥᱚᱝᱥᱠᱨᱤᱛ ᱨᱮ ᱟᱵᱚ ᱢᱮᱱᱟᱵᱚ ᱡᱚᱜᱚᱛ᱾ ᱟᱭᱢᱟ ᱥᱟᱨᱦᱟᱣ᱾ ᱟᱹᱰᱤ ᱱᱟᱯᱟᱭ, ᱟᱹᱰᱤ ᱱᱟᱯᱟᱭ ᱥᱣᱟᱜᱚᱛ ᱵᱮᱴᱟ, ᱮᱠᱥᱮᱞᱮᱱᱴ᱾ ᱱᱟᱯᱟᱭ᱾ ᱵᱮᱴᱟ, ᱟᱹᱰᱤ ᱱᱟᱯᱟᱭ᱾ Okay, so we missed Delisa, Delisa Beti. So now you can turn on your video and she want to show something. ᱟᱨ ᱠᱟᱹᱡ ᱪᱮᱛᱟᱱ ᱧᱚᱜ ᱢᱮ᱾ ᱚ᱾ ᱦᱟᱯᱮ, ᱦᱟᱯᱮ, ᱪᱤᱛᱟᱹᱨ ᱦᱟᱛᱟᱣ ᱞᱮ᱾ ᱩᱱᱟᱹᱜ ᱪᱮᱨᱦᱟ᱾ Yeah, actually, ᱦᱳᱭ, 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 ᱟᱡ ᱦᱚᱸ ᱧᱮᱞ ᱧᱟᱢᱚᱜ ᱢᱟ ᱠᱟᱹᱡ᱾ Yes, yes, yes. Yeah, just like this. Little bit. ᱛᱤᱸᱜᱩ ᱧᱚᱜ ᱢᱮ᱾ Yes, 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 yes. Okay, yeah, this, hold it like this. Yeah, hold it. Okay, ᱜᱟᱱ ᱟᱠᱟᱱᱟ᱾ ᱦᱮᱸ, ᱜᱟᱱ ᱟᱠᱟᱱᱟ᱾ Nice, nice. ᱟᱹᱰᱤ ᱱᱟᱯᱟᱭ᱾ ᱟᱹᱰᱤ ᱱᱟᱯᱟᱭ, ᱟᱹᱰᱤ ᱱᱟᱯᱟᱭ᱾ ᱡᱚᱦᱟᱨ, ᱤᱧᱟᱹᱜ ᱧᱩᱛᱩᱢ ᱫᱚ ᱟᱫᱷᱭᱟ ᱢᱩᱨᱢᱩ ᱟᱨ ᱤᱧ ᱚᱴᱟᱣᱟ, ᱠᱮᱱᱟᱰᱟ ᱨᱮ ᱠᱟᱹᱱᱟᱹᱧ᱾ ᱟᱨ ᱟᱹᱞᱤᱧ ᱱᱚᱣᱟ ᱯᱮᱱᱴᱤᱝ ᱵᱮᱱᱟᱣ ᱠᱮᱜᱼᱟ ᱞᱤᱧ᱾ ᱵᱤᱭᱩᱴᱤᱯᱷᱩᱞ᱾ ᱪᱮᱫ ᱠᱚᱢ ᱵᱮᱱᱟᱣ ᱠᱟᱜᱼᱟ ᱟᱫᱷᱭᱟ ᱵᱮᱴᱤ? ᱟᱨ ᱱᱚᱣᱟ ᱯᱮᱱᱴᱤᱝ ᱨᱮ ᱠᱟᱹᱴᱤᱡ ᱥᱟᱭᱤᱰ ᱛᱮ᱾ Show it like that. ᱱᱚᱣᱟ ᱯᱮᱱᱴᱤᱝ ᱨᱮ ᱱᱩᱭ ᱯᱮᱭᱟ ᱜᱤᱫᱽᱨᱟᱹ ᱟᱹᱛᱩ ᱦᱚᱨ ᱨᱮ ᱠᱤᱱ ᱛᱟᱲᱟᱢᱮᱱᱟᱭ ᱟᱨ ᱩᱱᱠᱤᱱ ᱟᱹᱛᱩ ᱥᱠᱩᱞ ᱨᱮᱠᱤᱱ ᱪᱟᱞᱟᱜ ᱠᱟᱱᱟᱭ᱾ ᱟᱨ ᱥᱠᱩᱞ ᱨᱮ ᱢᱤᱫᱴᱟᱝ ᱢᱟᱪᱮᱫ ᱢᱮᱱᱟᱜᱼᱟ᱾ ᱟᱨ ᱩᱱᱤ ᱵᱳᱭ ᱨᱮ ᱚᱞ ᱪᱤᱠᱤ ᱞᱮᱴᱟᱨᱥ ᱠᱤᱱ ᱚᱞᱮᱫᱟᱭ᱾ ᱟᱨ ᱤᱧ ᱱᱚᱣᱟ ᱟᱹᱛᱩ ᱚᱲᱟᱜ ᱵᱮᱱᱟᱣ ᱠᱤᱭᱟᱹᱧ᱾ ᱟᱨ ᱚᱲᱟᱜ ᱨᱮ ᱵᱟᱦᱟ ᱞᱮᱠᱟ ᱯᱮᱱᱴᱤᱝᱥ ᱢᱮᱱᱟᱜᱼᱟ᱾ ᱟᱨ ᱚᱲᱟᱜ ᱥᱟᱢᱱᱟ ᱨᱮ ᱱᱩᱭ ᱥᱤᱢ ᱢᱮᱱᱟᱜᱼᱟ ᱟᱨ ᱩᱱᱠᱤᱱ ᱪᱟᱣᱞᱮ ᱠᱤᱱ ᱡᱚᱢᱮᱜᱼᱟ᱾ ᱟᱨ ᱦᱟᱱᱟ ᱯᱟᱥᱴᱟ ᱨᱮ ᱢᱤᱫᱴᱟᱝ ᱜᱚᱲᱚᱢ ᱵᱩᱰᱷᱤ ᱫᱟᱠᱟ ᱪᱚᱸᱫᱟ ᱠᱮᱜᱼᱟᱭ᱾ ᱟᱨ ᱱᱚᱰᱮ ᱯᱟᱥᱴᱟ ᱨᱮ ᱢᱤᱫᱴᱟᱝ ᱜᱚᱲᱚᱢ ᱦᱟᱲᱟᱢ ᱢᱮᱱᱟᱜᱼᱟ ᱟᱨ ᱩᱱᱠᱤᱱ ᱫᱟᱨᱮ ᱞᱟᱛᱟᱨ ᱨᱮ ᱫᱩᱲᱩᱵ ᱮᱱᱟᱭ᱾ ᱤᱧ ᱱᱚᱣᱟ ᱜᱟᱹᱭ ᱵᱮᱱᱟᱣ ᱠᱤᱭᱟᱹᱧ ᱟᱨ ᱩᱱᱤ pasta. That's a whole lot of information. ᱟᱹᱰᱤ ᱱᱟᱯᱟᱭ ᱵᱤᱴᱤ, ᱟᱹᱰᱤ ᱵᱤᱴᱤ᱾ ᱡᱚᱦᱟᱨ, ᱤᱧᱟᱹᱜ ᱧᱩᱛᱩᱢ ᱫᱚ ᱟᱨᱤᱥᱨᱤ ᱢᱩᱨᱢᱩ ᱟᱨ ᱤᱧ ᱫᱚ grade 6 ᱨᱮ ᱯᱟᱲᱦᱟᱣ ᱠᱟᱹᱱᱟᱹᱧ᱾ We're celebrating Parsi Maha because Santal ᱯᱟᱹᱨᱥᱤ ᱟᱨ ᱪᱤᱠᱤ ᱩᱭᱦᱟᱹᱨ ᱫᱚᱦᱚᱭ ᱞᱟᱹᱜᱤᱫ ᱛᱮ, ᱚᱱᱟ ᱞᱟᱹᱜᱤᱫ ᱯᱟᱹᱨᱥᱤ ᱢᱟᱦᱟ ᱢᱟᱱᱟᱣᱮᱫᱼᱟ ᱵᱚᱱ᱾ I just wanted to say, like, for us, we believe that for Parsi Maha, it's very important to learn both, like, how to speak Santali and also how to write in Ol Chiki. And for us, we've been learning through the SIA virtual Santali class, and we are very grateful for our teachers, Miss Mino and Mr. J. ᱟᱭᱢᱟ ᱥᱟᱨᱦᱟᱣ ᱵᱤᱴᱤ᱾ ᱤᱥᱤ ᱰᱩᱢᱱᱤ ᱵᱤᱴᱤ᱾ ᱡᱚᱦᱟᱨ ᱜᱮ, ᱡᱚᱦᱟᱨ ᱜᱮ, ᱡᱚᱦᱟᱨ ᱜᱮ, ᱡᱚᱦᱟᱨ ᱜᱮ, ᱡᱚᱦᱟᱨ ᱜᱮ᱾ ᱟᱵᱚ ᱥᱟᱱᱟᱢ ᱠᱚᱵᱚᱱ ᱵᱟᱲᱟᱭ ᱟᱠᱟᱫᱼᱟ ᱡᱮ ᱰᱚᱠᱴᱚᱨ ᱫᱷᱩᱱᱤ ᱥᱚᱨᱮᱱ ᱛᱟᱹᱠᱤᱱ UK ᱨᱮ ᱢᱮᱱᱟᱜ ᱠᱤᱱᱟ᱾ ᱱᱩᱠᱤᱱ ᱢᱟ ᱟᱹᱰᱤ ᱥᱮᱨᱢᱟ ᱠᱷᱚᱱᱟᱜ ᱱᱚᱰᱮ ᱢᱮᱱᱟᱜ ᱠᱤᱱᱟ᱾ ᱚᱱᱟ ᱥᱟᱶᱛᱮ ᱟᱵᱚᱣᱟᱜ ᱥᱟᱶᱛᱟ ᱞᱟᱹᱜᱤᱫ ᱟᱹᱰᱤ ᱞᱮᱠᱟᱱᱟᱜ ᱠᱟᱹᱢᱤ ᱨᱮᱠᱤᱱ ᱡᱩᱲᱟᱹᱣ ᱢᱮᱱᱟᱜ ᱠᱤᱱᱟ᱾ ᱤᱱᱰᱤᱭᱟ ᱦᱚᱸᱠᱤᱱ ᱪᱟᱞᱟᱜᱼᱟ ᱵᱟᱨ ᱯᱮ ᱫᱷᱟᱣ ᱤᱭᱟᱨᱞᱤ, ᱟᱨ ᱰᱤᱯᱷᱟᱨᱮᱱᱴ ᱰᱤᱯᱷᱟᱨᱮᱱᱴ ᱚᱨᱜᱟᱱᱟᱭᱡᱮᱥᱚᱱ ᱠᱤᱱ ᱪᱟᱞᱟᱜᱼᱟ, ᱠᱤᱱ ᱰᱤᱯᱷᱟᱨᱮᱱᱴ ᱰᱤᱯᱷᱟᱨᱮᱱᱴ ᱡᱟᱭᱜᱟ ᱦᱚᱸᱠᱤᱱ ᱪᱟᱞᱟᱜᱼᱟ, ᱠᱤᱱ ᱦᱚᱲ ᱠᱚᱠᱤᱱ ᱢᱳᱴᱤᱵᱷᱮᱴ ᱠᱚᱣᱟ, ᱟᱯᱞᱤᱯᱷᱴᱤᱝ ᱞᱟᱹᱜᱤᱫ ᱦᱚᱸᱠᱤᱱ ᱟᱹᱰᱤ ᱜᱟᱱ ᱠᱤᱱ ᱤᱱᱰᱟᱭᱨᱮᱠᱴᱞᱤ ᱠᱤᱱ ᱠᱟᱹᱢᱤᱭᱟ᱾ ᱟᱨ ᱥᱟᱶᱛᱮ ᱟᱹᱠᱤᱱ ᱢᱤᱫᱴᱟᱝ ᱚᱛᱷᱚᱨ ᱦᱚᱸ ᱠᱟᱱᱟ ᱠᱤᱱ, ᱞᱮᱠᱤᱱ ᱟᱭᱢᱟ ᱞᱮᱠᱟᱱᱟᱜ ᱵᱩᱠ ᱠᱚᱠᱤᱱ ᱚᱞ ᱟᱠᱟᱫᱼᱟ᱾ ᱰᱚᱠᱴᱚᱨ ᱫᱷᱩᱱᱤ ᱥᱚᱨᱮᱱ, ᱟᱹᱵᱤᱱ ᱞᱤᱧ ᱱᱮᱦᱚᱨ ᱵᱤᱱᱟ, ᱟᱹᱵᱤᱱᱟᱜ ᱯᱨᱮᱡᱮᱱᱴᱮᱥᱚᱱ ᱞᱟᱹᱭ ᱥᱚᱫᱚᱨ ᱵᱤᱱ᱾ ᱥᱟᱱᱟᱢ ᱠᱚ ᱟᱹᱰᱤ ᱡᱚᱦᱟᱨ᱾ ᱟᱨ ᱥᱟᱱᱟᱢ ᱠᱚ ᱯᱟᱹᱦᱤᱞ ᱫᱚ ᱟᱯᱮ ᱠᱟᱹᱢᱤᱭᱟᱹ ᱠᱚ, ᱚᱠᱚᱭ ᱚᱯᱷᱤᱥᱟᱨ ᱠᱚ ᱠᱟᱱᱟ, ᱟᱹᱰᱤ ᱟᱹᱰᱤ ᱠᱚᱝᱜᱨᱮᱪᱩᱞᱮᱥᱚᱱ ᱤᱧ ᱮᱢᱟᱯᱮ ᱠᱟᱱᱟ ᱡᱮ ᱟᱵᱚᱣᱟᱜ ᱱᱤᱛ ᱫᱚ ᱣᱮᱵᱥᱟᱭᱤᱴ ᱦᱚᱸ ᱮᱦᱚᱵ ᱠᱟᱱᱟ᱾ ᱟᱨ ᱤᱧ ᱫᱚ ᱠᱷᱟᱥ ᱠᱟᱨᱛᱮ ᱟᱹᱰᱤ ᱠᱩᱥᱤᱧ ᱟᱹᱭᱠᱟᱹᱣᱟ, ᱠᱚᱢ ᱥᱮ ᱠᱚᱢ ᱧᱮᱞ ᱫᱟᱲᱮᱭᱟᱜᱼᱟ ᱪᱮᱫ ᱠᱚ ᱦᱩᱭᱩᱜᱼᱟ᱾ ᱚᱱᱟ ᱪᱷᱟᱰᱟ ᱠᱟᱛᱮ ᱛᱮᱦᱮᱧ ᱫᱚ ᱢᱤᱫᱴᱤᱡ ᱟᱹᱰᱤ ᱜᱟᱢᱵᱷᱤᱨ ᱠᱟᱛᱷᱟ ᱜᱟᱞᱢᱟᱨᱟᱣᱟ ᱟᱵᱚᱣᱟᱜ ᱞᱮᱝᱜᱩᱭᱮᱡᱽ ᱟᱨ ᱠᱟᱞᱪᱟᱨ ᱵᱟᱵᱚᱫ ᱛᱮ᱾ ᱢᱮᱱᱠᱷᱟᱱ ᱚᱱᱟ ᱠᱷᱚᱱ ᱞᱟᱦᱟ ᱫᱚ ᱩᱱᱠᱩ ᱜᱤᱫᱽᱨᱟᱹ, for the children to know, ᱤᱧ ᱢᱟ ᱟᱯᱮ ᱞᱟᱹᱜᱤᱫ ᱤᱧ ᱜᱚᱲᱚᱢ ᱵᱟ ᱠᱟᱱᱟ᱾ ᱟᱫᱚᱧ ᱚᱞ ᱟᱠᱟᱫᱟ, ᱡᱚᱦᱟᱨ to all of you, especially young members. I am the senior most of the group, Born 12 years before independence of India in a remote village, Boarijor, which used to be in the district of Santhal Pargana in United Bihar, now in the district of Godda since the creation of the state of Jharkhand in 2000. I am very observant and have been closely watching the changes in our community and also the rapid progress of independent India. But today I'm going to talk briefly about our Santhali language and literature. And I would just like you to listen it through. Some of the words I have used may not be very pleasant, but I like you to listen to it. And you can ask me questions at the end. And I say it's a write-up, so I'm going to share in the group as well. So Santhali literature, I'm just going to give a little definition of it. Santhali literature is defined by languages and cultural expression of any people or tribe and not strictly by script. That means any creative or scholarly works written in Santhali language, whether in Ol Chiki, Roman, Devanagari, Bengali, and Odia, are part of our literature and heritage and should be respected accordingly. Our Santhali literature, our Santhali written language has been in evolving one since we formally started writing, because a few hundred years ago we didn't know how to write and read and write. So we started writing following the European missionaries in Roman, and then followed by Devanagari, Bengali, Odia after independence, and of course Ol Chiki, created by great visionary Pandit Raghunath Murmu Thakur, a Santhal himself, for the Santhal people, our own writing system, which was included in the Schedule 8 of the Constitution of India, along with other 22 languages. We Santhal, in Santhal Pargana, where I come from, we Santhal, Santhal Pargana, which we call it our homeland, created after Santhal Hul of 1855, are slow in taking up Olchiki. But new generation are actively involved in the last few years, starting with Olchiki Guru Gomke Pandit Raghunath Murmu Digital Village Library cum Study Center at Nawadi, a village near Dumka in Jharkhand. And with the guidance of Chhota Babu Chacha, we call him Chhota Babu, but he is my nephew and he doesn't believe in exposing his name because he's working in the government. So, with the guidance of Chhota Babu Chacha, promoting the value of education and pride of having own script Olchiki and campaigning to write in Olchiki in all government buildings, starting teaching our children with Olchiki script in all school, make our Santhali language as a second state language. Now, as to our fellow Santhal, including myself, who supports the Olchiki, I would simply ask you to be generous and magnanimous to our fellow Santhal and accept their valuable writings as part of our literature, and irrespective of whatever script they are written, but they are our part of the literature and heritage. And I would like us, the people who believe in Olchiki and follow it, to give them some time, because it's very difficult to adapt, to change from one thing to other. So giving them good time, I think they will follow us. And apart from that, the people who are following Ol Chiki, we have already won the war. That means we are ahead of any other people who wants to follow, because government has approved it and included in Schedule 8. So that's my request. I'm going to share this to all of you, senior, junior, and like to read and be understanding and understand it. So there shouldn't be any fight between Ol Chiki and other people following other script. We should support them to get converted, just like people are being converted to different things, including religion. ᱛᱚᱵᱮ ᱤᱱᱟᱹᱜ ᱜᱮ ᱠᱟᱛᱷᱟᱧ ᱞᱟᱹᱭᱫᱟ᱾ ᱤᱧ ᱞᱟᱹᱜᱤᱫ ᱫᱚ ᱟᱹᱰᱤ ᱤᱢᱯᱚᱨᱴᱮᱱᱴ ᱡᱤᱱᱤᱥ ᱠᱟᱱᱟ᱾ ᱟᱯᱮ ᱦᱚᱸ ᱯᱟᱲᱦᱟᱣ ᱛᱟᱵᱚᱱ ᱯᱮ᱾ And you can ask me question now, or you can write to me. And I've written this one after doing a lot of study and thinking about it. ᱟᱨ ᱤᱱᱟᱹᱜ ᱜᱮ ᱱᱤᱛ ᱫᱚ᱾ ᱟᱹᱰᱤ ᱟᱹᱰᱤ ᱥᱟᱨᱦᱟᱣ ᱟᱨ ᱡᱚᱦᱟᱨ᱾ ᱟᱭᱢᱟ ᱥᱟᱨᱦᱟᱣ᱾ ᱟᱭᱢᱟ ᱡᱚᱦᱟᱨ, ᱡᱚᱦᱟᱨ᱾ ᱟᱨ ᱱᱤᱛᱚᱝ ᱫᱚ ᱛᱚᱵᱮ ᱱᱮᱣᱛᱟ ᱠᱤᱱᱟ ᱰᱚᱠᱴᱚᱨ ᱥᱚᱝᱠᱚᱨ ᱢᱟᱹᱡᱷᱤ ᱛᱟᱹᱠᱤᱱ᱾ ᱟᱹᱠᱤᱱᱟᱜ ᱢᱚᱪᱟᱛᱮ ᱠᱤᱪᱷᱩ ᱟᱹᱠᱤᱱᱟᱜ ᱵᱤᱥᱚᱭ ᱛᱮᱠᱤᱱ ᱞᱟᱹᱭ ᱥᱚᱫᱚᱨ ᱢᱟ᱾ ᱯᱟᱹᱨᱥᱤ ᱢᱟᱦᱟ ᱵᱤᱥᱚᱭ ᱛᱮ ᱟᱨ ᱟᱹᱠᱤᱱᱟᱜ ᱥᱚᱫᱚᱨ ᱵᱤᱥᱚᱭ ᱛᱮᱦᱚᱸ ᱠᱤᱱ ᱞᱟᱹᱭ ᱥᱚᱫᱚᱨ ᱟᱵᱚᱱ ᱢᱟ᱾ ᱡᱚᱛᱚ ᱠᱚᱜᱮ ᱡᱚᱦᱟᱨ᱾ 1925 to 2025, 100 years long run. It is really a marathon. R in term of literature, in term of language, of course, this is not a marathon. This is small step. This is not. This is a small step in our achievement. This is a small step for our achievement. ᱢᱟᱲᱟᱝ ᱨᱮ ᱡᱟᱦᱟᱸ ᱞᱮᱠᱟᱧ ᱢᱮᱱ ᱠᱮᱜᱼᱟ, 1978 79 ᱨᱮ ᱤᱧ ᱨᱟᱭᱨᱚᱝᱯᱩᱨ ᱨᱤᱧ ᱯᱟᱲᱦᱟᱜ ᱛᱟᱦᱮᱸᱫ ᱦᱟᱭ ᱥᱠᱩᱞ ᱨᱮ᱾ ᱩᱱ ᱡᱚᱦᱚᱜ ᱫᱤᱠᱩ ᱠᱚᱲᱟ ᱠᱚ ᱢᱤᱛᱟᱹᱧ ᱛᱟᱦᱮᱸᱫ, "ᱴᱷᱟᱨ ᱞᱮᱝᱜᱩᱭᱮᱡᱽ ᱵᱚᱞ ᱨᱟᱦᱟ ᱦᱮ ᱛᱩᱢ?" ᱟᱵᱚᱣᱟᱜ ᱥᱟᱱᱛᱟᱲᱤ ᱞᱮᱝᱜᱩᱭᱮᱡᱽ ᱫᱚ ᱴᱷᱟᱨ ᱠᱚ ᱢᱮᱛᱟᱜᱼᱟ ᱩᱲᱤᱥᱥᱟ ᱨᱮᱫᱚ, ᱮᱴᱞᱤᱥᱴ᱾ ᱟᱯᱮ ᱯᱮ ᱵᱟᱰᱟᱭ ᱜᱮᱭᱟ ᱯᱟᱞᱮᱱ, ᱩᱲᱤᱥᱥᱟ ᱢᱚᱭᱩᱨᱵᱷᱚᱸᱡᱽ ᱨᱮᱱ ᱠᱟᱱ ᱜᱮᱭᱟ ᱯᱮ ᱟᱹᱰᱤ ᱦᱚᱲ᱾ ᱚᱱᱟ ᱩᱱ ᱡᱚᱦᱚᱜ ᱫᱚ ᱚᱱᱟ ᱫᱚ ᱴᱷᱟᱨ ᱠᱚ ᱢᱮᱛᱟᱜᱼᱟ᱾ ᱟᱨ ᱟᱹᱞᱤᱧ ᱫᱚᱞᱤᱧ ᱢᱮᱱ ᱜᱮᱭᱟ ᱟᱯᱱᱟᱨ ᱨᱮᱱ ᱦᱚᱲ ᱥᱟᱞᱟᱜ ᱫᱚ, ᱠᱤᱱᱛᱩ ᱦᱚᱲ ᱮᱴᱟᱜ ᱜᱤᱫᱽᱨᱟᱹ ᱠᱚ ᱟᱸᱡᱚᱢ ᱞᱮᱠᱷᱟᱱ ᱢᱮᱱ ᱛᱟᱦᱮᱸᱫ ᱠᱚ, "ᱱᱩᱠᱩ ᱫᱚ ᱛᱷᱟᱨ ᱞᱮᱝᱜᱩᱭᱮᱡᱽ ᱛᱮᱠᱚ ᱜᱟᱞᱢᱟᱨᱟᱣ ᱠᱟᱱᱟ᱾" ᱛᱷᱟᱨ ᱫᱚ ᱟᱹᱰᱤ ᱦᱤᱱ ᱤᱭᱟᱹ ᱠᱟᱱᱟ, ᱣᱟᱨᱰ ᱠᱟᱱᱟ᱾ ᱛᱷᱟᱨ ᱫᱚ ᱥᱚᱨᱴ ᱚᱯᱷ ᱤᱱᱰᱤᱠᱮᱥᱚᱱ, ᱱᱚᱣᱟ ᱫᱚ ᱟᱹᱫᱤᱵᱟᱹᱥᱤ ᱠᱚᱢᱟ ᱡᱚᱛᱚ ᱟᱹᱫᱤᱵᱟᱹᱥᱤᱭᱟᱜ ᱜᱮ ᱞᱮᱝᱜᱩᱭᱮᱡᱽ ᱱᱤᱛᱚᱜ ᱫᱚ ᱢᱮᱱᱟᱜᱼᱟ᱾ ᱛᱚ ᱡᱟᱦᱟᱸ ᱤᱱᱰᱤᱠᱮᱥᱚᱱ ᱛᱮᱠᱚ ᱜᱟᱞᱢᱟᱨᱟᱣᱟ, ᱚᱱᱟ ᱫᱚ ᱛᱷᱟᱨ ᱞᱮᱝᱜᱩᱭᱮᱡᱽ ᱠᱚ ᱢᱮᱛᱟᱜᱼᱟ᱾ ᱦᱤᱡᱩᱜ ᱢᱮ, ᱱᱚᱝᱠᱟ ᱡᱚᱢ ᱢᱮ, ᱚᱱᱠᱟᱱᱟᱜ ᱠᱟᱛᱷᱟ᱾ ᱠᱤᱱᱛᱩ ᱤᱱ ᱥᱚᱨᱴ ᱴᱟᱭᱤᱢ ᱥᱯᱟᱱ ᱟᱵᱚ ᱱᱤᱛᱚᱜ ᱩᱱᱟᱹᱜ ᱢᱟᱨᱟᱝ ᱮᱪᱤᱵᱷᱢᱮᱱᱴ ᱦᱩᱭᱱᱟ, ᱱᱚᱣᱟ ᱫᱚ ᱜᱚᱵᱷᱚᱨᱱᱢᱮᱱᱴ ᱮᱠᱱᱚᱞᱮᱡᱽ ᱠᱮᱜᱼᱟᱭ, 8th schedule ᱨᱮ ᱥᱮᱴᱮᱨ ᱮᱱᱟ᱾ ᱤᱱᱟᱹ ᱥᱟᱶ ᱥᱟᱶᱛᱮ ᱣᱮᱵᱥᱟᱭᱤᱴ ᱠᱚ ᱵᱮᱱᱟᱣ ᱮᱱᱟ, ᱮᱢᱟᱱ ᱠᱚ ᱵᱮᱱᱟᱣ ᱮᱱᱟ᱾ ᱱᱚᱣᱟ ᱫᱚ ᱟᱹᱰᱤ ᱢᱟᱨᱟᱝ ᱮᱪᱤᱵᱷᱢᱮᱱᱴ ᱤᱱ ᱥᱚᱨᱴ ᱥᱯᱟᱱ᱾ ᱟᱵᱚᱣᱟᱜ ᱞᱮᱝᱜᱩᱭᱮᱡᱽ ᱢᱟ ᱱᱚᱣᱟ ᱢᱟ Austro-Asiatic group of language ᱠᱟᱱᱟ᱾ ᱟᱨ ᱮᱴᱟᱜ ᱞᱮᱝᱜᱩᱭᱮᱡᱽ ᱡᱟᱦᱟᱸ ᱜᱮ ᱢᱮᱱᱟᱜᱼᱟ ᱤᱱᱰᱤᱭᱟ ᱨᱮ, for example, except tribal language, for example, Hindi ᱦᱩᱭᱮᱱ, ᱵᱟᱝᱞᱟ ᱦᱩᱭᱮᱱ, ᱱᱚᱣᱟ ᱫᱚ ᱟᱨᱤᱭᱟᱱ ᱜᱨᱩᱯ ᱚᱯᱷ ᱞᱮᱝᱜᱩᱭᱮᱡᱽ᱾ ᱛᱚ ᱩᱱᱠᱩ ᱥᱟᱞᱟᱜ ᱫᱚ ᱟᱵᱚ ᱫᱚ ᱵᱟᱭ ᱢᱮᱥᱟᱜᱼᱟ, ᱟᱭᱰᱤᱭᱟ ᱦᱚᱸ ᱵᱟᱭ ᱢᱮᱥᱟᱜᱼᱟ, ᱦᱚᱲ ᱦᱚᱸ ᱵᱟᱵᱚᱱ ᱢᱮᱥᱟᱜᱼᱟ, ᱟᱨ ᱞᱮᱝᱜᱩᱭᱮᱡᱽ ᱦᱚᱸ ᱵᱟᱭ ᱢᱮᱥᱟᱜᱼᱟ, ᱟᱵᱚᱣᱟᱜ ᱫᱚ ᱵᱷᱮᱜᱟᱨ᱾ ᱛᱚ ᱱᱚᱣᱟ ᱥᱚᱨᱴ ᱴᱟᱭᱤᱢ ᱨᱮ ᱱᱩᱱᱟᱹᱜ ᱰᱮᱵᱷᱞᱚᱯᱢᱮᱱᱴ ᱫᱚ ᱦᱩᱭ ᱟᱠᱟᱱᱟ, ᱠᱤᱱᱛᱩ whatever development we have seen in last few years, ᱢᱤᱫ ᱫᱷᱟᱣ ᱱᱚᱝᱠᱟ ᱦᱚᱸ ᱦᱩᱭ ᱞᱮᱱᱟ, ᱢᱤᱫᱴᱟᱝ ᱟᱞᱮ medical group of peoples, medical doctors, we started ᱥᱟᱬᱮᱥ ᱛᱟᱨᱟᱥ᱾ ᱥᱟᱬᱮᱥ ᱛᱟᱨᱟᱥ ᱧᱩᱛᱩᱢ ᱯᱟᱞᱮ ᱯᱮ ᱟᱸᱡᱚᱢ ᱟᱠᱟᱫ ᱜᱮᱭᱟ᱾ ᱚᱱᱟ ᱫᱚ ᱚᱞ ᱪᱤᱠᱤ ᱛᱮᱜᱮ ᱥᱟᱭᱮᱱᱥ ᱨᱤᱥᱟᱨᱪ ᱯᱮᱯᱟᱨ ᱨᱮ ᱯᱟᱵᱽᱞᱤᱥ ᱛᱟᱦᱮᱸ᱾ ᱛᱚ ᱚᱱᱟ ᱰᱷᱮᱨ ᱜᱮ ᱢᱤᱫ ᱵᱟᱨ ᱥᱮᱨᱢᱟ ᱫᱚ ᱦᱩᱭ ᱞᱮᱱ ᱜᱮᱭᱟ, ᱯᱟᱵᱽᱞᱤᱥ ᱦᱩᱭ ᱞᱮᱱ ᱜᱮᱭᱟ᱾ ᱤᱱᱟᱹ ᱛᱟᱭᱚᱢ ᱮᱰᱤᱠᱩᱭᱮᱴ ᱨᱤᱥᱟᱨᱪ ᱯᱮᱯᱟᱨ ᱵᱟᱞᱮ ᱧᱟᱢ ᱞᱟᱜᱼᱟ, ᱮᱰᱤᱠᱩᱭᱮᱴ ᱟᱨᱴᱤᱠᱮᱞ ᱵᱟᱞᱮ ᱧᱟᱢ ᱞᱟᱜᱼᱟ᱾ ᱟᱨ ᱚᱱᱟ ᱥᱟᱶ ᱥᱟᱶᱛᱮ ᱯᱟᱲᱦᱟᱣ ᱦᱚᱲ ᱦᱚᱸ ᱵᱟᱠᱚ ᱛᱟᱦᱮᱸ ᱞᱮᱱᱟ᱾ ᱚᱱᱟᱛᱮ ᱚᱱᱟ ᱠᱚᱫᱚ ᱱᱤᱛᱚᱜ ᱫᱚ ᱵᱟᱹᱱᱩᱜ ᱟᱱᱟ᱾ ᱪᱮᱠᱟᱛᱮ ᱱᱚᱣᱟ ᱠᱚ ᱢᱮᱱᱴᱮᱱ ᱞᱟᱹᱜᱤᱫ, ᱥᱟᱥᱴᱮᱱ ᱞᱟᱹᱜᱤᱫ ᱯᱷᱟᱭᱱᱮᱱᱥ ᱦᱚᱸ ᱞᱟᱹᱠᱛᱤᱜᱼᱟ᱾ Somehow we miss all this. ᱱᱤᱛᱚᱜ ᱫᱚ ᱥᱟᱬᱮᱥ ᱛᱟᱨᱟᱥ ᱫᱚ ᱵᱟᱹᱱᱩᱜ ᱟᱱᱟ᱾ ᱤᱱᱟᱹ ᱥᱟᱶ ᱥᱟᱶᱛᱮ ᱢᱤᱫ ᱫᱷᱟᱣ ᱫᱤᱞᱞᱤᱧ ᱪᱟᱞᱟᱣ ᱞᱮᱱ ᱛᱟᱦᱮᱸᱫ᱾ ᱫᱤᱞᱞᱤ ᱨᱮ ᱢᱤᱫᱴᱮᱱ ᱚᱲᱟᱜ ᱞᱤᱧ ᱧᱮᱞ ᱠᱮᱜᱼᱟ, ᱢᱤᱫᱴᱮᱱ ᱪᱟᱸᱫᱟ ᱢᱟᱢᱟ ᱞᱮᱠᱟᱱ ᱯᱤᱠᱪᱟᱨ ᱧᱮᱞᱚᱜ ᱠᱟᱱᱟ ᱯᱷᱨᱚᱱᱴ ᱯᱮᱡᱽ᱾ ᱟᱫᱚ ᱚᱱᱟ ᱯᱟᱲᱦᱟᱣ ᱥᱟᱱᱟ ᱠᱮᱫ ᱞᱤᱧᱟ, ᱪᱮᱫ ᱚᱞ ᱫᱟ, ᱚᱞ ᱪᱤᱠᱤ ᱛᱮ ᱚᱞ ᱟᱠᱟᱱᱟ᱾ ᱱᱤᱛᱚᱜ ᱯᱮ ᱧᱮᱞᱟ ᱪᱟᱸᱫᱟ ᱢᱟᱢᱟ ᱚᱞ ᱪᱤᱠᱤ ᱛᱮ? Anyone, please? ᱪᱟᱸᱫᱟ ᱢᱟᱢᱟ ᱫᱚ ᱯᱟᱵᱽᱞᱤᱥᱚᱜ ᱠᱟᱱᱟ ᱪᱮ ᱵᱟᱝᱟ ᱱᱤᱛᱚᱜ ᱤᱱᱰᱤᱭᱟ? ᱵᱟᱹᱱᱩᱜᱼᱟ ᱯᱟᱞᱮᱱ ᱥᱮ? ᱛᱟᱞᱟᱨᱮ ᱛᱟᱦᱮᱸ ᱠᱟᱱᱟ, ᱧᱮᱞ ᱞᱤᱧ, but I am not sure. ᱛᱚ ᱚᱱᱟ ᱠᱚ ᱢᱚᱴᱟᱢᱩᱴᱤ ᱯᱟᱵᱽᱞᱤᱠ ᱯᱟᱨᱴᱤᱥᱤᱯᱮᱴ ᱥᱟᱱᱛᱟᱞᱤ, ᱩᱱᱤ ᱦᱚᱲᱤᱧ ᱠᱩᱞᱤ ᱠᱮᱫᱟ, ᱱᱚᱣᱟ ᱫᱚ ᱪᱮᱫ ᱠᱟᱱᱟ? ᱱᱚᱣᱟ ᱫᱚ ᱦᱤᱡᱩᱜ ᱠᱟᱱᱟ, ᱱᱚᱝᱠᱟ ᱜᱮ ᱦᱤᱡᱩᱜ ᱠᱟᱱᱟ᱾ ᱟᱫᱚ ᱩᱱᱠᱩ ᱠᱚ ᱯᱟᱵᱽᱞᱤᱥ ᱮᱜᱼᱟ, ᱩᱱᱠᱩ ᱯᱟᱵᱽᱞᱤᱥᱟᱨ᱾ ᱟᱨ ᱱᱚᱣᱟ ᱫᱷᱟᱹᱨᱤᱡ ᱠᱚ ᱯᱟᱵᱽᱞᱤᱥ, ᱡᱟᱦᱟᱸ ᱛᱤᱱᱟᱹᱜ ᱫᱷᱟᱹᱨᱤᱡ ᱦᱚᱲ ᱠᱚ ᱧᱟᱢ ᱠᱚᱣᱟ ᱯᱟᱲᱦᱟᱣ ᱨᱮᱭᱟᱜ᱾ ᱟᱨ ᱦᱚᱲ ᱜᱮ ᱟᱵᱚᱨᱮᱱ ᱵᱟᱵᱚᱱ ᱯᱟᱲᱦᱟᱣ ᱠᱷᱟᱱ ᱫᱚ ᱩᱱᱤ ᱫᱚ ᱚᱱᱟ ᱠᱚ ᱵᱚᱱᱫᱟ, ᱯᱟᱞᱮᱱ ᱵᱚᱱᱫ ᱮᱱᱟ, ᱚᱱᱟᱛᱮ ᱵᱟᱹᱞᱤᱧ ᱟᱹᱜᱩᱭᱮᱫᱼᱟ᱾ ᱛᱚ ᱚᱱᱠᱟᱜᱮ ᱟᱹᱰᱤᱜᱟᱱ ᱮᱯᱷᱚᱨᱴ ᱞᱟᱜᱟᱜ ᱠᱟᱱᱟ ᱟᱯᱱᱟᱨ ᱞᱮᱵᱮᱞ ᱨᱮ, ᱚᱱᱟ ᱚᱞ ᱥᱟᱬᱮᱥ ᱛᱟᱨᱟᱥ ᱦᱚᱸ ᱟᱞᱮ ᱞᱮᱵᱮᱞ ᱨᱮᱞᱮ ᱤᱭᱟᱹ ᱞᱟᱜᱼᱟ, ᱮᱯᱷᱚᱨᱴ ᱞᱟᱜᱼᱟ, ᱟᱨ ᱚᱱᱟ ᱠᱚ ᱯᱟᱵᱽᱞᱤᱥ ᱞᱮᱱ ᱜᱮᱭᱟ᱾ ᱟᱨ ᱱᱚᱣᱟ ᱪᱟᱸᱫᱟ ᱢᱟᱢᱟ ᱠᱚᱦᱚᱸ ᱯᱟᱵᱽᱞᱤᱥᱚᱜ ᱠᱟᱱ ᱜᱮ ᱛᱟᱦᱮᱸᱫ, ᱚᱱᱟ ᱦᱚᱸ ᱚᱠᱚᱭ ᱚᱱᱟ ᱯᱟᱵᱽᱞᱤᱥᱟᱨ ᱯᱨᱚᱢᱳᱥᱚᱱᱟᱞ ᱞᱮᱠᱟ ᱠᱚ ᱯᱟᱵᱽᱞᱤᱥᱮᱫ ᱛᱟᱦᱮᱸᱫ ᱯᱟᱞᱮᱱ, ᱟᱨ ᱱᱤᱛᱚᱜ ᱠᱚᱫᱚ ᱚᱱᱟ ᱦᱚᱸ ᱵᱟᱹᱱᱩᱜ ᱟᱱᱟ᱾ ᱠᱤᱱᱛᱩ ᱱᱚᱣᱟ ᱫᱚ ᱡᱚᱛᱚ ᱰᱤᱢᱟᱱᱰ ᱮᱱᱰ ᱥᱟᱯᱞᱟᱭ, ᱟᱵᱚᱣᱟᱜ ᱡᱟᱦᱟᱸ ᱛᱤᱱᱟᱹᱜ ᱞᱟᱹᱠᱛᱤ ᱛᱟᱦᱮᱱᱟ ᱟᱨ ᱡᱟᱦᱟᱸ ᱛᱤᱱᱟᱹᱜ ᱞᱟᱹᱠᱛᱤ ᱛᱟᱦᱮᱱᱟ, ᱚᱱᱟ ᱯᱷᱩᱞᱯᱷᱤᱞ ᱞᱟᱹᱜᱤᱫ ᱩᱱᱠᱩ ᱡᱚᱛᱚ ᱰᱤᱢᱟᱱᱰ ᱯᱷᱩᱞᱯᱷᱤᱞ ᱯᱟᱲᱟᱣᱟ᱾ ᱟᱵᱚ ᱚᱱᱟ ᱞᱟᱹᱜᱤᱫ, ᱯᱷᱚᱨ ᱮᱠᱡᱟᱢᱯᱚᱞ ᱴᱩ, ᱟᱵᱚ ᱰᱷᱮᱨ ᱵᱚᱱ ᱰᱤᱢᱟᱱᱰᱟ, ᱰᱷᱮᱨ ᱵᱚᱱ ᱰᱤᱢᱟᱱᱰᱟ, ᱟᱵᱚ ᱱᱩᱱᱟᱹᱜ ᱦᱚᱲ ᱢᱮᱱᱟᱜ ᱵᱚᱱᱟ, ᱟᱞᱮ ᱱᱩᱱᱟᱹᱜ ᱥᱠᱩᱞ ᱢᱮᱱᱟᱜᱼᱟ, ᱱᱩᱱᱟᱹᱜ ᱠᱤᱛᱟᱹᱵ ᱞᱟᱹᱠᱛᱤᱜᱼᱟ, ᱤᱱᱟᱹ ᱠᱷᱟᱱ ᱚᱱᱟ ᱦᱤᱥᱟᱹᱵ ᱯᱟᱵᱽᱞᱤᱥᱚᱜᱼᱟ᱾ ᱱᱩᱱᱟᱹᱜ ᱦᱚᱲ ᱠᱚ ᱯᱟᱲᱦᱟᱣᱼᱟ, ᱚᱱᱟ ᱞᱟᱹᱜᱤᱫ ᱯᱟᱵᱽᱞᱤᱥ ᱦᱩᱭᱩᱜᱼᱟ᱾ ᱟᱨ ᱡᱩᱫᱤ ᱵᱟᱵᱚᱱ ᱯᱟᱲᱦᱟᱣᱼᱟ, ᱯᱟᱲᱦᱟᱣ ᱦᱚᱲ ᱵᱟᱹᱱᱩᱜ ᱠᱚᱣᱟ, ᱤᱱᱟᱹ ᱠᱷᱟᱱ ᱫᱚ ᱯᱟᱵᱽᱞᱤᱠᱮᱥᱚᱱ ᱦᱚᱸ ᱵᱚᱱᱫᱚᱜᱼᱟ, ᱠᱚᱢ ᱤᱫᱤᱜᱼᱟ ᱯᱟᱵᱽᱞᱤᱠᱮᱥᱚᱱ᱾ ᱚᱱᱟ ᱫᱚ ᱚᱱᱠᱟ ᱜᱮ ᱦᱩᱭᱩᱜᱼᱟ᱾ ᱤᱱᱟᱹ ᱥᱟᱶ ᱥᱟᱶᱛᱮ ᱱᱤᱛᱚᱜ ᱡᱟᱦᱟᱸ ᱨᱟᱭᱨᱚᱝᱯᱩᱨ ᱨᱮ, ᱢᱚᱭᱩᱨᱵᱷᱚᱸᱡᱽ ᱨᱮ, ᱩᱲᱤᱥᱥᱟ ᱨᱮ ᱜᱩᱨᱩ ᱜᱚᱢᱠᱮ ᱛᱤᱠᱤᱱ ᱱᱚᱣᱟ ᱠᱤᱱ ᱤᱱᱵᱷᱮᱱᱴ ᱠᱮᱫ ᱨᱮᱦᱚᱸ ᱜᱮ, ᱩᱱᱠᱤᱱᱟᱜ ᱧᱩᱛᱩᱢ ᱛᱮᱜᱮ ᱡᱚᱛᱚᱣᱟᱜ ᱪᱟᱞᱟᱣ ᱮᱱᱟ᱾ ᱞᱟᱥᱴ ᱨᱮ ᱩᱲᱤᱥᱥᱟ ᱜᱚᱨᱢᱮᱱᱴ ᱫᱚ ᱱᱚᱣᱟ ᱫᱚ ᱵᱟᱭ ᱮᱰᱚᱯᱴ ᱞᱮᱫᱟ᱾ ᱩᱲᱤᱥᱥᱟ ᱜᱚᱨᱢᱮᱱᱴ ᱫᱚ ᱱᱚᱣᱟ ᱫᱚ ᱵᱟᱭ ᱮᱰᱚᱯᱴ ᱞᱮᱫᱟ ᱯᱷᱟᱥᱴ᱾ ᱱᱤᱛᱚᱜ ᱫᱚ ᱳᱭᱮᱥᱴ ᱵᱮᱝᱜᱚᱞ ᱨᱮ ᱮᱰᱚᱯᱴ ᱟᱠᱟᱱᱟ, ᱚᱱᱟ ᱦᱚᱸ ᱥᱮᱠᱮᱱᱰ ᱞᱮᱝᱜᱩᱭᱮᱡᱽ᱾ ᱤᱱᱟᱹ ᱨᱮᱰᱤᱭᱳ ᱥᱴᱮᱥᱚᱱ ᱠᱚᱦᱚᱸ ᱳᱭᱮᱥᱴ ᱵᱮᱝᱜᱚᱞ ᱨᱮᱜᱮ ᱛᱟᱦᱮᱸ᱾ ᱪᱤᱞᱤ ᱢᱩᱨᱢᱩ ᱢᱤᱫᱴᱮᱡ ᱠᱤᱱ ᱛᱟᱦᱮᱸᱭᱟ, ᱩᱱᱠᱤᱱ ᱫᱚ ᱱᱤᱭᱩᱡᱽ ᱠᱤᱱ ᱯᱟᱲᱦᱟᱣ ᱛᱟᱦᱮᱸᱫ, ᱚᱱᱟ ᱞᱤᱧ ᱟᱸᱡᱚᱢ ᱟᱠᱟᱫ, ᱟᱹᱞᱤᱧ ᱞᱤᱧ ᱟᱸᱡᱚᱢ ᱛᱟᱦᱮᱸᱫ ᱟᱹᱰᱤ ᱥᱤᱱᱥᱤᱭᱟᱨ᱾ ᱟᱨ ᱛᱷᱩᱛᱤ ᱠᱚᱠᱤᱱ ᱢᱮᱱ ᱛᱟᱦᱮᱸᱫ᱾ ᱛᱚ ᱚᱱᱟ ᱳᱭᱮᱥᱴ ᱵᱮᱝᱜᱚᱞ ᱠᱷᱚᱱ ᱜᱮ ᱡᱟᱦᱟᱸ ᱚᱱᱟ ᱥᱟᱱᱛᱟᱲ ᱞᱮᱝᱜᱩᱭᱮᱡᱽ ᱯᱨᱚᱢᱳᱥᱚᱱᱟᱞ ᱮᱠᱴᱤᱵᱷᱤᱴᱤ ᱫᱚ ᱮᱦᱚᱵ ᱞᱮᱱ ᱛᱟᱦᱮᱸᱫ᱾ ᱦᱚᱨᱚ ᱯᱨᱚᱥᱟᱫᱽ ᱢᱩᱨᱢᱩ᱾ ᱦᱮᱸ? ᱦᱚᱨᱚ ᱯᱨᱚᱥᱟᱫᱽ ᱢᱩᱨᱢᱩ᱾ ᱦᱚᱨᱚ ᱯᱨᱚᱥᱟᱫᱽ ᱢᱩᱨᱢᱩ, ᱦᱚᱨᱚ ᱯᱨᱚᱥᱟᱫᱽ ᱢᱩᱨᱢᱩ, ᱩᱱᱠᱤᱱ ᱞᱤᱧ ᱟᱸᱡᱚᱢ ᱟᱠᱟᱫ, ᱟᱹᱰᱤ ᱵᱷᱟᱹᱜᱤ ᱠᱤᱱ ᱢᱮᱱ ᱛᱟᱦᱮᱸᱫ᱾ ᱛᱚ ᱣᱤᱛᱷ ᱞᱚᱴ ᱚᱯᱷ ᱰᱤᱯᱷᱤᱠᱟᱞᱴᱤ ᱱᱤᱛᱚᱜ ᱱᱚᱣᱟ ᱯᱷᱮᱡᱽ ᱨᱮᱵᱚᱱ ᱥᱮᱴᱮᱨ ᱟᱠᱟᱱᱟ᱾ ᱱᱤᱛᱚᱜ ᱜᱚᱨᱢᱮᱱᱴ ᱦᱚᱸ ᱮᱠᱥᱮᱯᱴ ᱟᱠᱟᱫ, 8 ᱥᱤᱰᱩᱞ ᱨᱮ ᱤᱱᱠᱞᱩᱰᱮᱰ ᱟᱠᱟᱱᱟ᱾ ᱟᱨ ᱱᱤᱛᱚᱜ ᱚᱱᱟ ᱱᱚᱝᱠᱟ ᱠᱟᱛᱷᱟ, ᱱᱚᱝᱠᱟ ᱦᱚᱸᱵᱚᱱ ᱢᱮᱱᱮᱜᱼᱟ ᱡᱮ ᱴᱟᱠᱟ ᱨᱮᱦᱚᱸ ᱥᱟᱱᱛᱟᱲ ᱛᱮ ᱚᱞᱚᱜ ᱢᱟ, ᱚᱞᱪᱤᱠᱤ ᱛᱮ ᱚᱞᱚᱜ ᱢᱟ᱾ ᱟᱨ ᱟᱫᱚ ᱚᱱᱟ ᱫᱚ ᱟᱵᱚ ᱪᱮᱫ ᱵᱚᱱ ᱢᱮᱱᱟ, ᱟᱵᱚ ᱵᱚᱱ, ᱱᱚᱣᱟ ᱢᱟ ᱰᱮᱢᱳᱠᱨᱮᱴᱤᱠ ᱠᱟᱱᱴᱨᱤ, ᱱᱚᱣᱟ ᱟᱵᱚ ᱡᱟᱦᱟᱸ ᱵᱚᱱ ᱢᱮᱱᱟ ᱚᱱᱠᱟ ᱜᱮ ᱦᱩᱭᱩᱜ ᱞᱟᱹᱠᱛᱤᱭᱟ᱾ ᱚᱱᱟ ᱦᱚᱸ ᱯᱟᱞᱮᱱ ᱦᱩᱭᱩᱜ ᱜᱮᱭᱟ, ᱚᱱᱟ ᱦᱚᱸ ᱦᱩᱭᱩᱜ ᱜᱮᱭᱟ᱾ ᱟᱨ ᱵᱟᱝ ᱦᱩᱭ ᱫᱚ ᱵᱟᱝᱟ, ᱮᱭᱤᱴ ᱥᱤᱰᱩᱞ ᱨᱮ ᱤᱱᱠᱞᱩᱰ ᱟᱠᱟᱱ ᱠᱷᱟᱱ ᱚᱱᱟ ᱦᱩᱭᱩᱜ ᱜᱮᱭᱟ ᱯᱟᱞᱮ᱾ ᱱᱚᱣᱟ ᱢᱟᱲᱟᱝ ᱨᱮ ᱱᱤᱛᱚᱜ ᱡᱟᱦᱟᱸ ᱵᱚᱱ ᱮᱠᱴᱤᱵᱷᱤᱴᱤ ᱵᱚᱱ ᱫᱮᱠᱷᱟᱣᱮᱫᱼᱟ, ᱟᱹᱞᱤᱧ ᱱᱮᱯᱟᱞ ᱨᱮ ᱢᱮᱱᱟᱜ ᱞᱤᱧᱟ 1997 ᱠᱷᱚᱱ᱾ 98, 99 ᱠᱚᱛᱮ ᱫᱚ ᱟᱹᱰᱤ ᱦᱚᱲ ᱥᱟᱱᱛᱟᱲ ᱦᱚᱲ ᱠᱚ ᱥᱟᱞᱟᱜ ᱠᱚᱱᱴᱟᱠᱴ ᱞᱤᱧ ᱦᱮᱡ᱾ ᱛᱚ ᱚᱱᱟ ᱵᱷᱤᱛᱨᱤ ᱨᱮ ᱢᱤᱫᱴᱮᱱ ᱢᱮᱱᱟᱜ ᱠᱤᱱᱟ ᱢᱳᱦᱚᱱ ᱴᱩᱰᱩ, ᱩᱱᱠᱤᱱ ᱫᱚᱠᱤᱱ ᱮᱢᱯᱤ ᱠᱟᱱᱟ ᱱᱤᱛᱚᱜ᱾ ᱟᱨ ᱢᱤᱫᱴᱮᱱ ᱢᱩᱨᱢᱩ ᱵᱨᱟᱫᱟᱨᱥ, ᱩᱱᱠᱩ ᱫᱚ ᱚᱨᱛᱷᱳᱯᱮᱰᱤᱠ ᱨᱮᱭᱟᱜ ᱠᱚ ᱠᱟᱹᱢᱤᱭᱟ, ᱯᱷᱮᱢᱤᱞᱤ ᱵᱤᱡᱽᱱᱮᱥ ᱞᱮᱠᱟ, ᱚᱱᱟ ᱫᱚ ᱦᱮᱞᱛᱷ ᱜᱨᱟᱣᱩᱱᱰ, ᱚᱱᱟ ᱛᱮᱦᱚᱸ ᱩᱱᱠᱩ ᱥᱟᱞᱟᱜ ᱡᱟᱱ ᱯᱟᱦᱪᱟᱱ᱾ ᱚᱱᱟ ᱵᱤᱨᱟᱴᱱᱚᱜᱚᱨ ᱥᱩᱨ ᱨᱮ ᱢᱤᱫᱴᱮᱱ ᱡᱟᱭᱜᱟ ᱢᱮᱱᱟᱜᱼᱟ, ᱚᱸᱰᱮ ᱠᱚ ᱛᱟᱦᱮᱱᱟ, ᱟᱠᱚᱣᱟᱜ ᱚᱛ ᱦᱟᱥᱟ ᱚᱸᱰᱮ ᱢᱮᱱᱟᱜᱼᱟ᱾ ᱛᱚ ᱩᱱᱠᱩ ᱥᱟᱞᱟᱜ ᱫᱩᱲᱩᱵ ᱛᱤᱸᱜᱩ ᱛᱮᱞᱤᱧ ᱵᱟᱰᱟᱭ ᱠᱮᱜᱼᱟ, ᱩᱱᱠᱩ ᱚᱸᱰᱮ ᱥᱟᱱᱛᱟᱲ ᱞᱮᱝᱜᱩᱭᱮᱡᱽ ᱪᱟᱹᱞᱩ ᱥᱟᱱᱟᱭᱮᱫ ᱠᱚᱣᱟ, ᱮᱡ ᱮ ᱚᱯᱷᱤᱥᱤᱭᱟᱞ ᱞᱮᱝᱜᱩᱭᱮᱡᱽ᱾ ᱪᱤᱠᱟᱹᱛᱮ ᱩᱱᱠᱩ ᱫᱚᱠᱚ ᱵᱟᱰᱟᱭᱟ ᱡᱟᱦᱟᱸ ᱜᱳᱨᱠᱷᱟᱞᱤ ᱞᱮᱝᱜᱩᱭᱮᱡᱽ ᱠᱚ ᱢᱮᱱᱟ, ᱱᱚᱣᱟ ᱫᱚ ᱮᱥᱤᱭᱟᱱ ᱞᱮᱝᱜᱩᱭᱮᱡᱽ ᱠᱟᱱᱟ, ᱚᱱᱟ ᱫᱚ ᱟᱨᱭᱟᱱ ᱞᱮᱝᱜᱩᱭᱮᱡᱽ ᱠᱟᱱᱟ, ᱚᱱᱟ ᱫᱚ ᱟᱹᱫᱤᱵᱟᱹᱥᱤ ᱠᱚᱣᱟᱜ ᱞᱮᱝᱜᱩᱭᱮᱡᱽ ᱫᱚ ᱵᱟᱝ ᱠᱟᱱᱟ᱾ ᱟᱨ ᱱᱮᱯᱟᱞ ᱨᱮᱦᱚᱸ ᱟᱹᱫᱤᱵᱟᱹᱥᱤ ᱠᱚ ᱛᱟᱦᱮᱱᱟ᱾ ᱟᱨ ᱱᱤᱛᱚᱜ ᱚᱸᱰᱮ ᱡᱟᱦᱟᱸ ᱱᱮᱯᱟᱞ ᱱᱚᱝᱠᱟ ᱰᱤᱵᱷᱟᱭᱤᱰ ᱟᱠᱟᱱᱟ, ᱡᱟᱦᱟᱸ ᱵᱨᱟᱦᱢᱤᱱ ᱜᱨᱩᱯ, ᱩᱱᱠᱩ ᱜᱮ ᱴᱚᱯ 5% ᱨᱮ ᱢᱮᱱᱟᱜ ᱠᱚᱣᱟ, ᱠᱤᱱᱛᱩ ᱩᱱᱠᱩ ᱜᱮᱠᱚ ᱨᱩᱞᱮᱜᱼᱟ᱾ ᱪᱤᱠᱟᱹᱛᱮ ᱮᱴᱟᱜ ᱟᱵᱚ ᱡᱟᱦᱟᱸ ᱞᱮᱠᱟ ᱵᱚᱱ ᱛᱟᱦᱮᱸᱭᱟ, ᱩᱱᱠᱩ ᱫᱚ ᱥᱟᱯᱨᱮᱥ ᱦᱚᱪᱚ ᱣᱟᱞᱟ, ᱨᱟᱭ, ᱞᱤᱢᱵᱩ, ᱢᱟᱜᱟᱨ, ᱩᱱᱠᱩ ᱡᱟᱦᱟᱸ ᱚᱸᱰᱮᱱ ᱠᱚ ᱤᱱᱦᱮᱵᱤᱴᱮᱰ, ᱩᱱᱠᱩ ᱫᱚ ᱞᱟᱛᱟᱨ ᱨᱮᱜᱮ ᱠᱚ ᱛᱟᱦᱮᱸᱭᱟ᱾ ᱩᱱᱠᱩ ᱫᱚ ᱜᱳᱨᱠᱷᱟ ᱢᱤᱞᱤᱴᱟᱨᱤ ᱠᱚ ᱪᱟᱞᱟᱜᱼᱟ, ᱤᱱᱟᱹᱜ ᱜᱮ ᱛᱟᱠᱚ ᱠᱟᱹᱢᱤ᱾ ᱜᱳᱨᱠᱷᱟ ᱨᱮᱡᱤᱢᱮᱱᱴ ᱠᱚ ᱡᱚᱭᱮᱱ ᱠᱮᱫ ᱠᱷᱟᱱ ᱟᱹᱰᱤ ᱢᱟᱨᱟᱝ ᱥᱟᱠᱥᱮᱥ ᱛᱟᱠᱚ ᱛᱟᱦᱮᱸᱭᱟ᱾ ᱠᱤᱱᱛᱩ ᱱᱚᱣᱟ ᱠᱚᱠᱚ ᱩᱭᱦᱟᱹᱨ ᱵᱟᱲᱟ ᱠᱮᱜᱼᱟ, ᱵᱟᱝᱟ, ᱱᱚᱣᱟ ᱫᱚ ᱟᱵᱚᱣᱟᱜ ᱞᱮᱝᱜᱩᱭᱮᱡᱽ ᱫᱚ ᱵᱟᱝ ᱠᱟᱱᱟ᱾ ᱜᱳᱨᱠᱷᱟᱞᱤ ᱫᱚ, ᱜᱳᱨᱠᱷᱟᱞᱤ ᱡᱟᱦᱟᱸ ᱠᱚ ᱢᱮᱱᱟ, ᱚᱱᱟ ᱫᱚ ᱮᱠᱪᱩᱭᱮᱞᱤ ᱱᱟᱛᱮ ᱠᱟᱥᱢᱤᱨ ᱯᱟᱦᱴᱟ ᱤᱱᱰᱤᱭᱟ ᱨᱮᱱ ᱡᱟᱦᱟᱸ ᱛᱤᱥ ᱠᱚ 300 ᱤᱭᱟᱨᱥ ᱠᱚ ᱢᱟᱭᱜᱨᱮᱴ ᱮᱱᱟ, ᱚᱱᱟ ᱠᱷᱟᱥ ᱵᱨᱟᱦᱢᱤᱱ ᱞᱮᱝᱜᱩᱭᱮᱡᱽ ᱚᱱᱟ ᱫᱚᱠᱚ ᱢᱮᱛᱟᱜ ᱛᱟᱦᱮᱸᱫ᱾ ᱠᱷᱟᱥ ᱵᱨᱟᱦᱢᱤᱱ ᱚᱱᱟ ᱞᱮᱝᱜᱩᱭᱮᱡᱽ ᱠᱚ ᱢᱮᱱ ᱛᱟᱦᱮᱸᱫ᱾ ᱚᱱᱟ ᱞᱮᱝᱜᱩᱭᱮᱡᱽ ᱠᱚ ᱤᱢᱯᱞᱤᱢᱮᱱᱴ ᱠᱮᱜᱼᱟ ᱱᱮᱯᱟᱞ ᱨᱮ᱾ ᱠᱤᱱᱛᱩ ᱚᱱᱟ ᱚᱠᱛᱚ ᱨᱮ ᱥᱟᱱᱛᱟᱲ ᱠᱚᱣᱟᱜ ᱫᱟᱲᱮ ᱠᱚ ᱠᱚᱢ ᱜᱮ ᱛᱟᱦᱮᱸᱭᱟ, ᱠᱤᱱᱛᱩ ᱱᱤᱛᱚᱜ ᱠᱚ ᱢᱮᱱᱮᱜᱼᱟ ᱚᱸᱰᱮ ᱵᱚᱱ ᱪᱟᱹᱞᱩᱭᱟ, ᱥᱟᱱᱛᱟᱲ ᱞᱮᱝᱜᱩᱭᱮᱡᱽ ᱵᱚᱱ 1 ᱱᱚᱢᱵᱚᱨ ᱵᱚᱱ ᱵᱮᱱᱟᱣᱟ᱾ ᱟᱫᱚᱧ ᱢᱮᱱᱫᱟ, ᱮᱭᱟ ᱯᱮ ᱫᱟᱲᱮᱭᱟᱜᱼᱟ ᱪᱮ ᱵᱟᱝᱟ? ᱱᱚᱣᱟ ᱢᱟ ᱟᱹᱰᱤ ᱵᱷᱟᱹᱜᱤ ᱠᱟᱛᱷᱟ᱾ ᱟᱵᱚ ᱥᱟᱱᱛᱟᱲ ᱞᱮᱝᱜᱩᱭᱮᱡᱽ ᱵᱚᱱ ᱪᱟᱹᱞᱩ ᱫᱟᱲᱮᱭᱟᱜ ᱠᱷᱟᱱ ᱢᱟ ᱟᱹᱰᱤ ᱵᱷᱟᱹᱜᱤ ᱠᱟᱛᱷᱟ᱾ ᱟᱨ ᱱᱤᱛᱚᱜ ᱦᱚᱸᱠᱚ ᱢᱮᱱᱮᱜᱼᱟ, ᱱᱤᱛᱚᱜ ᱰᱮᱢᱳᱠᱨᱮᱥᱤ ᱦᱮᱡ ᱮᱱᱟ, ᱱᱤᱛᱚᱜ ᱦᱚᱸ ᱟᱵᱚ ᱥᱟᱱᱛᱟᱲ ᱞᱮᱝᱜᱩᱭᱮᱡᱽ ᱵᱚᱱ ᱪᱟᱹᱞᱩᱭᱟ᱾ ᱟᱹᱰᱤ ᱵᱷᱟᱹᱜᱤ ᱠᱟᱛᱷᱟ, ᱢᱟ ᱛᱤᱸᱜᱩᱱ ᱢᱟ, ᱤᱧ ᱥᱟᱯᱳᱨᱴ ᱢᱤᱱᱟᱹᱧᱟ, ᱟᱵᱚ ᱵᱚᱱ ᱥᱟᱯᱳᱨᱴᱟ᱾ ᱟᱫᱚ ᱚᱱᱟ ᱠᱚᱦᱚᱸ ᱚᱸᱰᱮ ᱰᱟᱭᱞᱟᱢᱟ ᱦᱟᱸᱜ᱾ ᱠᱤᱱᱛᱩ ᱢᱤᱫᱴᱮᱡ ᱠᱟᱛᱷᱟ ᱱᱤᱛᱚᱜ ᱨᱟᱠᱟᱵ ᱠᱟᱱᱟ, ᱛᱤᱱᱟᱹᱜ ᱜᱟᱱ ᱣᱮᱵᱥᱟᱭᱤᱴ ᱡᱟᱦᱟᱸ ᱥᱟᱱᱛᱟᱲ ᱠᱚᱠᱚ ᱠᱚᱱᱴᱨᱳᱞᱮᱜᱼᱟ, ᱚᱱᱟ ᱠᱚᱫᱚ ᱱᱟᱦᱟᱜ ᱱᱤᱛᱚᱜ ᱫᱚ ᱜᱳᱨᱠᱷᱟᱞᱤ ᱦᱚᱸ ᱛᱟᱦᱮᱱᱟ, ᱱᱮᱯᱟᱞᱤ ᱦᱚᱸ ᱛᱟᱦᱮᱱᱟ ᱟᱨ ᱥᱟᱱᱛᱟᱲᱤ ᱦᱚᱸ ᱛᱟᱦᱮᱱᱟ, ᱵᱟᱭ ᱞᱮᱝᱜᱩᱭᱮᱡᱽ ᱞᱮᱠᱟ ᱱᱟᱦᱟᱜ ᱚᱸᱰᱮ ᱱᱟᱦᱟᱜ ᱞᱮ ᱯᱨᱚᱯᱳᱡᱮᱜᱼᱟ᱾ ᱟᱨ ᱚᱱᱟ ᱠᱚᱫᱚ ᱯᱚᱥᱤᱵᱚᱞ ᱜᱮᱭᱟ, ᱚᱸᱰᱮ ᱫᱚ ᱟᱹᱰᱤ ᱮᱴᱠᱮᱴᱚᱬᱮ ᱜᱮ ᱵᱟᱹᱱᱩᱜ ᱟᱱᱟ᱾ ᱟᱨ ᱚᱱᱟ ᱫᱚ ᱦᱩᱭ ᱫᱟᱲᱮᱭᱟᱜᱼᱟ ᱱᱮᱠᱥᱴ 6 ᱢᱟᱱᱛᱷ ᱵᱷᱤᱛᱨᱤ ᱨᱮ ᱦᱩᱭᱩᱜ, ᱱᱮᱠᱥᱴ 6 ᱢᱟᱱᱛᱷ ᱵᱷᱤᱛᱨᱤ ᱨᱮ ᱦᱩᱭᱩᱜ᱾ ᱱᱤᱛᱚᱜ ᱱᱚᱰᱮ ᱫᱷᱟᱹᱨᱤᱡ ᱵᱚᱱ ᱦᱮᱡ ᱮᱱᱟ, ᱟᱹᱰᱤ ᱢᱟᱨᱟᱝ ᱢᱟᱭᱞᱮᱡᱽ ᱵᱚᱱ ᱧᱟᱢ ᱠᱮᱜᱼᱟ ᱟᱵᱚᱣᱟᱜ ᱛᱟᱲᱟᱢ ᱨᱮ᱾ 100 ᱤᱭᱟᱨᱥ ᱫᱚ ᱟᱹᱰᱤ ᱢᱟᱨᱟᱝ ᱢᱟᱨᱟᱛᱷᱚᱱ ᱠᱟᱱ ᱨᱮᱦᱚᱸ ᱜᱮ, ᱟᱹᱰᱤ ᱢᱟᱨᱟᱝ ᱢᱟᱨᱟᱛᱷᱚᱱ ᱠᱟᱱ ᱨᱮᱦᱚᱸ ᱜᱮ, in term of social changes, in term of academic activity, ᱱᱚᱣᱟ ᱫᱚ ᱟᱹᱰᱤ ᱢᱟᱨᱟᱝ ᱫᱤᱱ ᱫᱚ ᱵᱟᱝ ᱠᱟᱱᱟ ᱱᱚᱣᱟ᱾ ᱟᱨ ᱢᱟᱲᱟᱝ 50 ᱤᱭᱟᱨᱥ ᱨᱮ ᱰᱷᱮᱨ ᱫᱚ ᱰᱮᱵᱷᱞᱚᱯ ᱵᱟᱭ ᱦᱩᱭ ᱟᱠᱟᱱᱟ, ᱠᱤᱱᱛᱩ ᱞᱟᱥᱴ 50 ᱤᱭᱟᱨ ᱨᱮᱜᱮ ᱠᱟᱹᱡ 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 ᱛᱮ ᱱᱚᱜᱼᱚᱭ ᱱᱤᱛᱚᱜ ᱫᱷᱟᱹᱨᱤᱡ ᱱᱚᱰᱮ ᱵᱚᱱ ᱦᱮᱡ ᱮᱱᱟ᱾ ᱛᱚ ᱟᱵᱚ ᱮᱡ SIA group, Santal international association group, ᱟᱵᱚ ᱡᱚᱛᱚ ᱦᱚᱲ ᱡᱟᱦᱟᱸ ᱢᱟᱨᱥᱟᱞ ᱟᱠᱟᱱ ᱵᱚᱱ, ᱚᱱᱟᱛᱮ ᱱᱚᱣᱟ ᱡᱟᱭᱜᱟ ᱠᱚᱨᱮ ᱢᱮᱱᱟᱜ ᱵᱚᱱᱟ᱾ ᱟᱵᱚᱣᱟᱜ ᱡᱚᱵ ᱫᱚ ᱱᱚᱰᱮ ᱠᱷᱚᱱ ᱪᱮᱫ ᱞᱮᱠᱟ ᱵᱚᱱ ᱦᱟᱭᱴᱮᱠ ᱫᱟᱲᱮᱭᱟᱜᱼᱟ ᱟᱵᱚᱣᱟᱜ ᱞᱮᱝᱜᱩᱭᱮᱡᱽ ᱟᱨ ᱚᱞᱪᱤᱠᱤ, ᱚᱱᱟ ᱵᱚᱱ ᱨᱤᱠᱟᱹᱭ ᱢᱟ᱾ ᱦᱩᱭ ᱫᱟᱲᱮᱭᱟᱜᱼᱟ, as IT professional, many of you are IT professional in US and many other place, ᱩᱱᱠᱩᱣᱟᱜ ᱜᱚᱲᱚ ᱛᱮ ᱦᱩᱭ ᱫᱟᱲᱮᱭᱟᱜᱼᱟ ᱱᱚᱣᱟ ᱫᱚ AI status ᱛᱮ, AI through ᱛᱮ ᱟᱹᱰᱤ ᱜᱟᱱ ᱮᱰᱵᱷᱟᱱᱥ ᱧᱟᱢᱟ᱾ ᱦᱩᱭ ᱫᱟᱲᱮᱭᱟᱜᱼᱟ ᱟᱞᱮ ᱤᱭᱩᱱᱤᱵᱷᱟᱨᱥᱤᱴᱤ ᱛᱚᱨᱚᱯ ᱛᱮ ᱟᱞᱮ PhD Santal ᱛᱮᱞᱮ ᱠᱷᱩᱞᱟᱹᱣ ᱫᱟᱲᱮᱭᱟᱜᱼᱟ᱾ ᱚᱱᱟ ᱦᱚᱸ ᱟᱞᱮ PhD student ᱞᱮ ᱦᱟᱛᱟᱣ ᱠᱚᱣᱟ, ᱚᱱᱟ AI through ᱛᱮ ᱪᱮᱫ ᱞᱮᱠᱟ ᱵᱚᱱ ᱰᱮᱵᱷᱞᱚᱯ ᱫᱟᱲᱮᱭᱟᱜᱼᱟ ᱥᱟᱱᱛᱟᱲᱤ ᱞᱮᱝᱜᱩᱭᱮᱡᱽ ᱯᱞᱟᱥ ᱚᱞᱪᱤᱠᱤ, ᱚᱱᱟ ᱠᱚᱵᱚᱱ ᱢᱮᱫ ᱞᱩᱛᱩᱨᱟᱜᱼᱟ᱾ ᱛᱚ ᱚᱱᱠᱟ ᱛᱮᱜᱮ ᱟᱵᱚᱣᱟᱜ ᱯᱟᱨᱴᱤᱥᱤᱯᱮᱥᱚᱱ ᱫᱚ ᱡᱟᱦᱟᱸ ᱛᱤᱱᱟᱹᱜ ᱫᱷᱟᱹᱨᱤᱡ ᱦᱮᱡ ᱮᱱᱟ, ᱱᱚᱣᱟ ᱫᱚ ᱜᱩᱛᱤ ᱠᱚᱲᱟ, ᱟᱹᱛᱩ ᱠᱚᱲᱟ ᱠᱚ ᱠᱟᱹᱢᱤ ᱟᱠᱟᱫ ᱱᱚᱰᱮ ᱫᱷᱟᱹᱨᱤᱡ ᱫᱚ᱾ ᱟᱨ ᱱᱚᱰᱮ ᱠᱷᱚᱱ ᱪᱮᱛᱟᱱ ᱨᱟᱠᱟᱵ ᱫᱚ ᱟᱵᱚ ᱵᱚᱱ ᱠᱟᱹᱢᱤᱭᱟ᱾ ᱟᱵᱚ ᱱᱚᱰᱮ ᱠᱷᱚᱱ ᱦᱟᱱᱛᱮ ᱢᱟᱲᱟᱝ ᱥᱮᱫ ᱤᱫᱤ ᱫᱚ ᱚᱸᱰᱮ ᱠᱷᱚᱱ ᱫᱚ ᱩᱱᱠᱩ ᱫᱚ ᱵᱟᱠᱚ ᱫᱟᱲᱮᱭᱟᱜᱼᱟ᱾ ᱟᱵᱚ ᱵᱚᱱ ᱠᱟᱹᱢᱤᱭᱟ, ᱪᱮᱫ ᱞᱮᱠᱟ ᱨᱮᱵᱚᱱ ᱦᱟᱭᱴᱮᱠ ᱫᱟᱲᱮᱭᱟᱜᱼᱟ, ᱪᱮᱫ ᱞᱮᱠᱟ ᱨᱮ ᱡᱚᱛᱚ ᱦᱚᱲ ᱥᱟᱢᱟᱝ ᱨᱮ ᱱᱚᱣᱟ ᱵᱚᱱ ᱥᱚᱫᱚᱨ ᱫᱟᱲᱮᱭᱟᱜᱼᱟ, ᱪᱮᱫ ᱞᱮᱠᱟ ᱨᱮ ᱦᱩᱭ ᱫᱟᱲᱮᱭᱟᱜᱼᱟ᱾ ᱱᱤᱛᱚᱜ ᱫᱚ this is restricted to Santali people only from the world. ᱟᱵᱚ ᱦᱚᱸ ᱥᱟᱱᱛᱟᱲ ᱦᱚᱲ ᱠᱟᱱ ᱜᱮᱭᱟᱵᱚᱱ, ᱚᱱᱟ ᱛᱮᱵᱚᱱ ᱦᱩᱭ ᱫᱟᱲᱮᱭᱟᱜᱼᱟ ᱛᱷᱨᱩ ᱨᱤᱥᱟᱨᱪ Through research, if we can prove this language is better, this Ol Chiki is better than many other script, ᱦᱩᱭ ᱫᱟᱲᱮᱭᱟᱜᱼᱟ ᱡᱟᱦᱟᱸ ᱱᱤᱛᱚᱜ ᱥᱟᱱᱛᱟᱞ ᱯᱟᱨᱜᱟᱱᱟ ᱨᱮᱠᱚ ᱤᱭᱟᱹᱭᱮᱫᱼᱟ, ᱨᱤᱡᱮᱠᱴ ᱮᱫᱼᱟ ᱚᱞ ᱪᱤᱠᱤ, ᱩᱱᱠᱩ ᱦᱚᱸ ᱱᱚᱣᱟ ᱨᱮᱠᱚ ᱟᱠᱚ ᱛᱮᱠᱚ ᱫᱟᱹᱲ ᱦᱤᱡᱩᱜᱼᱟ, ᱩᱱᱠᱩ ᱦᱚᱸᱵᱚᱱ ᱟᱹᱜᱩ ᱠᱚᱣᱟ᱾ ᱤᱱᱟᱹ ᱥᱟᱶ ᱥᱟᱶᱛᱮ ᱦᱩᱭ ᱫᱟᱲᱮᱭᱟᱜᱼᱟ, ᱱᱚᱝᱠᱟ ᱦᱩᱭ ᱫᱟᱲᱮᱭᱟᱜᱼᱟ, ᱟᱹᱫᱤᱵᱟᱹᱥᱤ ᱡᱟᱦᱟᱸ ᱜᱮ ᱢᱮᱱᱟᱜ ᱠᱚᱣᱟ ᱤᱱᱰᱤᱭᱟ ᱨᱮ, ᱩᱱᱠᱩ ᱦᱚᱸᱠᱚ ᱮᱠᱥᱮᱯᱴᱟ, if it is better. ᱦᱩᱭ ᱫᱟᱲᱮᱭᱟᱜᱼᱟ, if it is better than even Roman script, in next 100 years, ᱩᱱᱠᱩ ᱦᱚᱸᱠᱚ ᱮᱠᱥᱮᱯᱴᱟ, this is the real language, ᱚᱱᱠᱟ ᱦᱚᱸᱠᱚ ᱢᱮᱱ ᱫᱟᱲᱮᱭᱟᱜᱼᱟ, this is the real script, ᱚᱱᱠᱟ ᱦᱚᱸᱠᱚ ᱢᱮᱱ ᱫᱟᱲᱮᱭᱟᱜᱼᱟ᱾ ᱱᱚᱣᱟ ᱜᱮ ᱦᱩᱭ ᱫᱟᱲᱮᱭᱟᱜᱼᱟ, ᱟᱵᱚ ᱫᱚ ᱵᱟᱵᱚᱱ ᱧᱮᱞᱟ᱾ ᱛᱚᱵᱮ ᱨᱮᱦᱚᱸ ᱱᱤᱛᱚᱜ ᱡᱩᱫᱤ ᱱᱚᱝᱠᱟ ᱵᱚᱱ ᱯᱞᱟᱱ ᱠᱟᱛᱮ ᱱᱚᱣᱟ ᱵᱚᱱ ᱵᱟᱹᱜᱤᱭᱟ ᱟᱨ ᱚᱱᱟ ᱞᱮᱵᱮᱞ ᱨᱮᱵᱚᱱ ᱟᱹᱜᱩᱭᱟ, and ultimately it can be accepted and it can globally be accepted. It can globally be accepted and this will be biggest contribution from the Santal community to the world. ᱟᱨ ᱟᱹᱰᱤ ᱜᱟᱱ ᱩᱭᱦᱟᱹᱨ ᱢᱮᱱᱟᱜᱼᱟ, ᱱᱚᱣᱟ ᱪᱮᱫ ᱞᱮᱠᱟ ᱵᱚᱱ ᱨᱟᱠᱟᱵᱟ, ᱟᱹᱞᱤᱧᱟᱜ ᱤᱭᱟᱹ ᱨᱮᱦᱚᱸ ᱢᱮᱱᱟᱜᱼᱟ᱾ ᱟᱨ ᱟᱹᱞᱤᱧᱟᱜ ᱤᱭᱩᱱᱤᱵᱷᱟᱨᱥᱤᱴᱤ ᱱᱚᱰᱮ ᱡᱟᱦᱟᱸ ᱢᱮᱱᱟᱜᱼᱟ, ᱚᱸᱰᱮ ᱥᱟᱱᱛᱟᱞᱤ ᱦᱚᱸ ᱢᱮᱱᱟᱜᱼᱟ, ᱦᱟᱭᱟᱨ ᱮᱡᱩᱠᱮᱥᱚᱱ ᱨᱮ BA R MA as well as PhD᱾ ᱟᱨ ᱥᱟᱱᱛᱟᱞ ᱦᱚᱲ ᱡᱟᱦᱟᱸ ᱜᱮ ᱠᱚ ᱦᱤᱡᱩᱜᱼᱟ ᱦᱟᱭᱟᱨ ᱮᱡᱩᱠᱮᱥᱚᱱ ᱞᱟᱹᱜᱤᱫ, ᱯᱟᱨᱴᱤᱠᱩᱞᱟᱨᱞᱤ PhD ᱟᱨ ᱵᱟᱝᱠᱷᱟᱱ ᱫᱚ MA ᱟᱨ ᱵᱟᱝᱠᱷᱟᱱ ᱫᱚ BA, ᱩᱱᱠᱩ ᱫᱚ ᱠᱟᱹᱡ ᱠᱟᱹᱡ ᱫᱚ ᱰᱤᱥᱠᱟᱣᱩᱱᱴ ᱮᱢ ᱦᱩᱭᱩᱜᱼᱟ᱾ ᱟᱨ maximum of them will be made free. Free of cost, they can achieve their PhD through our university. So, ᱟᱹᱰᱤᱜᱟᱱ ᱟᱨᱦᱚᱸ ᱯᱞᱟᱱ ᱢᱮᱱᱟᱜᱼᱟ ᱱᱚᱝᱠᱟ ᱜᱮ᱾ ᱟᱨ ᱚᱱᱟ ᱠᱚᱫᱚ ᱱᱚᱝᱠᱟ, ᱟᱨ ᱢᱩᱵᱷᱤᱝ ᱯᱷᱚᱨᱣᱟᱨᱰ, ᱛᱟᱞᱟ ᱛᱟᱞᱟᱨᱮ ᱱᱚᱝᱠᱟ ᱵᱚᱱ ᱧᱟᱯᱟᱢ ᱡᱚᱦᱚᱜ ᱚᱱᱟ ᱠᱚᱞᱤᱧ ᱞᱟᱹᱭ ᱥᱚᱫᱚᱨᱟ᱾ ᱟᱨ let's take it to next step. Let's take Ol Chiki and our language to next step. ᱱᱤᱱᱟᱹᱜ ᱨᱮᱫᱚ ᱟᱵᱚᱣᱟᱜ ᱫᱚ ᱵᱟᱭ ᱪᱟᱵᱟᱜᱼᱟ, ᱟᱨᱦᱚᱸ ᱢᱟᱲᱟᱝ ᱛᱮ ᱞᱟᱦᱟᱭᱟᱵᱚᱱ ᱟᱨ ᱵᱚᱱ ᱮᱥᱴᱟᱵᱞᱤᱥᱟ is one of the, ᱟᱨ ᱱᱚᱣᱟ ᱚᱱᱮ ᱩᱱᱠᱤᱱ ᱵᱟᱹᱵᱩ ᱜᱤᱫᱽᱨᱟᱹ ᱛᱟᱹᱠᱤᱱ ᱠᱤᱱ ᱢᱮᱱ ᱠᱮᱜᱼᱟ, ᱚᱠᱚᱭ ᱢᱤᱫᱴᱟᱝ ᱢᱚᱭᱛᱨᱚ Santali the Base of World Language, ᱚᱱᱟ ᱠᱤᱱ ᱚᱞ ᱟᱠᱟᱫᱼᱟ᱾ ᱦᱩᱭ ᱫᱟᱲᱮᱭᱟᱜᱼᱟ, ᱠᱤᱱᱛᱩ ᱱᱤᱛᱚᱜ ᱚᱱᱟ ᱠᱚᱵᱚᱱ ᱨᱤᱥᱟᱨᱪᱟ, ᱚᱱᱟ ᱠᱚᱵᱚᱱ ᱛᱚᱱᱟᱜᱷᱚᱱᱟᱭᱟ᱾ ᱟᱨ ᱱᱤᱛᱚᱜ ᱫᱚ ᱨᱤᱥᱟᱨᱪ ᱫᱚ ᱦᱩᱭ ᱫᱟᱲᱮᱭᱟᱜᱼᱟ, ᱢᱚᱭᱛᱨᱚ ᱦᱚᱸ ᱚᱞ ᱟᱠᱟᱫᱼᱟᱭ, ᱠᱤᱱᱛᱩ ᱱᱚᱝᱠᱟᱱ ᱨᱤᱥᱟᱨᱪ ᱫᱚ ᱟᱵᱚᱨᱤᱱ ᱟᱛᱷᱟᱨ ᱠᱚᱴᱷᱮᱱ ᱠᱷᱚᱱ ᱦᱤᱡᱩᱜ ᱢᱟ, ᱟᱵᱚᱨᱤᱱ ᱥᱟᱭᱮᱱᱴᱤᱥᱴ ᱠᱚᱴᱷᱮᱱ ᱠᱷᱚᱱ ᱦᱤᱡᱩᱜ ᱢᱟ, ᱱᱤᱛᱚᱜ ᱫᱚ ᱥᱟᱱᱛᱟᱲ ᱥᱟᱭᱮᱱᱴᱤᱥᱴ ᱠᱚᱴᱷᱮᱱ᱾ ᱚᱱᱟ ᱵᱚᱱ ᱠᱩᱨᱩᱢᱩᱴᱩᱭᱟ᱾ ᱟᱨ ᱚᱱᱠᱟ ᱵᱚᱱ ᱰᱮᱵᱷᱞᱚᱯᱟ, let's research develop, research proposal, research project develop from our Santal people and will publish. And maybe in next 10 years, many research papers on Santali will come up and it will be accepted and it will prove we are better than even other language. ᱤᱱᱟᱹᱠᱷᱟᱱ ᱡᱚᱛᱚ ᱜᱮ ᱡᱟᱦᱟᱸᱭ ᱠᱚ ᱤᱭᱟᱹᱭᱮᱫᱼᱟ, ᱚᱵᱡᱮᱠᱥᱚᱱ ᱮᱫᱼᱟ ᱥᱟᱱᱛᱟᱲᱤ ᱥᱠᱨᱤᱯᱴ ᱛᱮ, ᱚᱞ ᱪᱤᱠᱤ ᱛᱮ ᱟᱨ ᱥᱟᱱᱛᱟᱲᱤ ᱞᱮᱝᱜᱩᱭᱮᱡᱽ ᱛᱮ, ᱩᱱᱠᱩ ᱦᱚᱸ ᱟᱵᱚ ᱴᱷᱮᱱ ᱠᱚ ᱦᱤᱡᱩᱜᱼᱟ᱾ ᱦᱩᱭ ᱫᱟᱲᱮᱭᱟᱜᱼᱟ ᱱᱤᱛᱚᱜ ᱫᱚᱠᱚ ᱢᱮᱱᱮᱫᱼᱟ ᱚᱠᱟ ᱥᱮᱱ ᱵᱚᱱ ᱪᱟᱞᱟᱜ ᱠᱟᱱᱟ, ᱚᱠᱟ ᱥᱮᱱ ᱵᱟᱵᱚᱱ ᱪᱟᱞᱟᱜ ᱠᱟᱱᱟ, ᱚᱱᱟ ᱠᱚ ᱟᱵᱚᱣᱟᱜ ᱤᱢᱯᱨᱩᱵᱷᱢᱮᱱᱴ ᱠᱚ ᱧᱮᱞ ᱞᱮᱠᱷᱟᱱ ᱦᱩᱭ ᱫᱟᱲᱮᱭᱟᱜᱼᱟ ᱩᱱᱠᱩ ᱠᱚ ᱦᱮᱡ ᱫᱟᱲᱮᱭᱟᱜᱼᱟ᱾ ᱡᱚᱛᱚ ᱦᱚᱲ ᱠᱚ ᱥᱟᱢᱤᱞᱚᱜᱼᱟ ᱱᱚᱣᱟ ᱨᱮ᱾ ᱛᱚ ᱱᱤᱱᱟᱹᱜ ᱜᱮᱞᱤᱧ ᱢᱮᱱᱮᱫᱼᱟ᱾ ᱟᱨ ᱟᱨᱦᱚᱸ ᱡᱟᱦᱟᱸ ᱛᱤᱥᱚᱜ ᱚᱠᱛᱚ ᱧᱟᱢᱚᱜᱼᱟ, ᱟᱹᱰᱤ ᱜᱟᱱ ᱯᱞᱟᱱ ᱢᱮᱱᱟᱜ ᱛᱟᱹᱞᱤᱧᱟ, ᱚᱱᱟ ᱠᱚᱞᱤᱧ ᱨᱤᱵᱷᱤᱞᱟ ᱵᱟᱹᱭ ᱵᱟᱹᱭ ᱛᱮ᱾ ᱟᱨ ᱱᱤᱛᱚᱜ ᱢᱟ ᱠᱚᱱᱴᱟᱠᱴ ᱨᱮᱜᱮ ᱢᱮᱱᱟᱜ ᱵᱚᱱᱟ᱾ ᱟᱨ ᱟᱹᱞᱤᱧ ᱫᱚ ᱟᱨᱩᱵᱟ ᱨᱮᱞᱤᱧ ᱛᱟᱦᱮᱱᱟ᱾ Aruba is one of the Dutch island, and ᱟᱹᱞᱤᱧᱟᱜ ᱤᱭᱩᱱᱤᱵᱷᱟᱨᱥᱤᱴᱤ ᱫᱚ ᱰᱟᱪ ᱮᱠᱨᱤᱰᱮᱥᱚᱱ ᱨᱮᱭᱟᱜ ᱞᱮ ᱮᱯᱞᱟᱭ ᱟᱠᱟᱫ, ᱚᱱᱟ ᱱᱟᱦᱟᱜ ᱧᱟᱢᱟ᱾ Once it is Dutch accredited university, then ultimately this will be accepted throughout the world. ᱛᱚ ᱚᱱᱟ ᱮᱠᱨᱤᱰᱮᱥᱚᱱ ᱨᱮᱭᱟᱜ, ᱨᱮᱠᱚᱜᱱᱟᱭᱤᱡᱽ ᱨᱮᱭᱟᱜ ᱫᱚ ᱪᱮᱫ ᱦᱚᱸ ᱤᱥᱩ ᱜᱮ ᱵᱟᱭ ᱛᱟᱦᱮᱱᱟ᱾ Thank you very much, and let's look forward for next meeting again. ᱟᱭᱢᱟ ᱥᱟᱨᱦᱟᱣ᱾